ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧ ᱫᱚ ᱟᱥᱟᱲ ᱵᱚᱸᱜᱟ ᱨᱮᱭᱟᱜ 6 ᱢᱟᱹᱦᱤᱛ, ᱥᱤᱸᱜᱮ ᱢᱟᱦᱟ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱤᱛᱤ ᱢᱩᱨᱢᱩ ᱟᱨ ᱥᱟᱶᱛᱮᱱ ᱠᱚᱣᱟᱜ ᱦᱩᱞ ᱥᱮᱨᱮᱧ ᱛᱮ᱾ ᱥᱮᱨᱮᱧ ᱨᱮᱫᱚ ᱤᱛᱤ ᱢᱩᱨᱢᱩ᱾ ᱵᱷᱟᱨᱚᱛ ᱩᱱ ᱫᱚ ᱤᱝᱨᱮᱡᱽ ᱛᱤᱨᱮ ᱪᱩᱯᱩᱫ ᱛᱟᱦᱮᱸ ᱤᱛᱤ ᱢᱩᱨᱢᱩ ᱟᱨ ᱥᱟᱶᱛᱮᱱ ᱠᱚᱣᱟᱜ ᱦᱩᱞ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱤᱛᱤ ᱢᱩᱨᱢᱩ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱱᱟᱭ ᱱᱟᱯᱟᱭ ᱛᱮ ᱛᱟᱦᱮᱱ ᱞᱟᱹᱜᱤᱫ ᱡᱳᱜᱽ ᱵᱮᱭᱟᱢ, ᱱᱚᱣᱟ ᱢᱩᱲᱩᱫ ᱵᱷᱟᱵᱽᱱᱟ ᱢᱚᱱᱮ ᱫᱚᱦᱚ ᱠᱟᱛᱮ ᱛᱮᱦᱮᱧ ᱵᱷᱟᱨᱚᱛ ᱢᱮᱱᱮᱛ ᱜᱚᱴᱟ ᱫᱷᱟᱹᱨᱛᱤ ᱡᱟᱠᱟᱛ ᱨᱮ 12 ᱟᱱᱟᱜ ᱫᱮᱥ ᱫᱤᱥᱚᱢ ᱡᱳᱜᱽ ᱢᱟᱦᱟ ᱥᱮ ᱟᱱᱛᱚᱨᱡᱟᱛᱤᱠ ᱡᱳᱜᱽ ᱫᱤᱵᱚᱥ ᱯᱟᱞᱟᱣᱚᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱠᱳᱞᱠᱟᱛᱟ ᱨᱮᱭᱟᱜ ᱨᱮᱰ ᱨᱳᱰ ᱠᱷᱚᱱ ᱫᱤᱥᱩᱣᱟᱹ ᱠᱚ ᱱᱚᱣᱟ ᱡᱳᱜᱽ ᱵᱮᱭᱟᱢ ᱠᱚᱨᱟᱣ ᱨᱮᱭ ᱱᱮᱛᱨᱤᱛᱵᱚ ᱠᱮᱫᱼᱟ᱾ ᱦᱟᱡᱟᱨ ᱦᱟᱡᱟᱨ ᱢᱟᱹᱱᱢᱤᱭᱟᱜ ᱟᱡ ᱥᱟᱶᱛᱮ ᱱᱚᱣᱟ ᱡᱳᱜᱽ ᱵᱮᱥ ᱨᱮᱠᱚ ᱥᱮᱞᱮᱫ ᱠᱟᱱᱟ᱾ ᱟᱠᱷᱲᱟ ᱨᱮ ᱢᱟᱨᱟᱝ ᱢᱚᱱᱛᱨᱤ ᱢᱮᱱ ᱟᱠᱟᱫᱟᱭ ᱡᱮ 21 ᱡᱩᱱ ᱫᱷᱟᱹᱨᱛᱤ ᱨᱮᱭᱟᱜ ᱠᱤᱪᱷᱩ ᱴᱚᱴᱷᱟ ᱨᱮ ᱫᱤᱨᱜᱷᱚᱛᱚᱢᱚ ᱫᱤᱱ ᱦᱤᱥᱟᱹᱵ ᱛᱮ ᱦᱩᱭᱩᱜ ᱨᱮᱦᱚᱸ, ᱛᱮᱦᱮᱧ ᱡᱳᱜᱽ ᱵᱮᱭᱟᱢ ᱫᱤᱥᱟᱹ ᱠᱟᱛᱮ ᱱᱚᱣᱟ ᱫᱚ ᱵᱤᱥᱥᱚ ᱨᱮᱭᱟᱜ ᱢᱟᱨᱟᱝ ᱥᱟᱢᱟᱡᱤᱠ ᱩᱫᱽᱡᱟᱯᱚᱱ ᱥᱮ ᱯᱟᱞᱟᱣ ᱨᱮᱱᱟᱜ ᱢᱟᱦᱟ ᱨᱮ ᱯᱚᱨᱤᱱᱚᱛᱚ ᱟᱠᱟᱱᱟ᱾ ᱯᱚᱱᱚᱛ ᱨᱮᱱ ᱢᱩᱠᱷᱭᱚᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱢᱮᱱ ᱟᱠᱟᱫᱟᱭ, ᱟᱱᱛᱚᱨᱡᱟᱛᱤᱠ ᱡᱳᱜᱽ ᱫᱤᱵᱚᱥ ᱛᱟᱞᱟᱛᱮ ᱡᱳᱜᱟᱵᱷᱭᱟᱥ ᱯᱚᱱᱚᱛ ᱨᱮ ᱨᱩᱣᱟᱹᱲ ᱦᱮᱡ ᱟᱠᱟᱱᱟ᱾ ᱡᱳᱜᱽ ᱢᱟᱦᱟ ᱨᱮ ᱞᱟᱹᱜᱤᱫ ᱛᱮ ᱜᱚᱴᱟ ᱯᱚᱱᱚᱛ ᱨᱮ 2,50,000 ᱵᱮᱥᱤ ᱨᱮᱡᱤᱥᱴᱨᱮᱥᱚᱱ ᱦᱩᱭ ᱟᱠᱟᱱᱟ᱾ 12 ᱟᱱᱟᱜ ᱫᱮᱥ ᱫᱤᱥᱚᱢ ᱡᱳᱜᱽ ᱢᱟᱦᱟ ᱫᱤᱥᱟᱹᱛᱮ ᱯᱚᱱᱚᱛ ᱨᱮᱭᱟᱜ ᱡᱷᱚᱛᱚᱢ ᱡᱮᱞᱟ ᱡᱟᱠᱟᱛ ᱨᱮ ᱡᱳᱜᱽ ᱵᱮᱭᱟᱢ ᱨᱮ ᱠᱚ ᱥᱮᱞᱮᱫ ᱠᱟᱱᱟ᱾ ᱵᱟᱝᱞᱟ ᱨᱮᱱ ᱡᱩᱫᱟᱹ ᱡᱩᱫᱟᱹ ᱴᱚᱴᱷᱟ ᱨᱮᱱ ᱢᱟᱹᱱᱢᱤ ᱠᱚ ᱥᱚᱨᱠᱟᱨᱤ ᱟᱹᱯᱤᱥ ᱠᱷᱚᱱ ᱥᱮᱪᱮᱫ ᱛᱟᱞᱢᱟ ᱜᱚᱴᱟ ᱜᱮ ᱡᱳᱜᱟᱵᱷᱭᱟᱥ ᱠᱟᱹᱢᱤ ᱦᱚᱨᱟ ᱨᱮ ᱱᱮ ᱦᱚᱲ ᱠᱚᱣᱟᱜ ᱥᱮᱞᱮᱫ ᱛᱟᱦᱮᱸ ᱠᱟᱱᱟ ᱧᱮᱞ ᱞᱮᱠᱟᱱᱟᱜ ᱜᱮ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱠᱳᱞᱠᱟᱛᱟ ᱨᱮ ᱯᱩᱨᱟᱹ ᱫᱤᱥᱚᱢ ᱨᱮᱱᱟᱜ ᱯᱨᱚᱡᱩᱠᱛᱤ ᱛᱮ ᱛᱮᱭᱟᱨ ᱵᱷᱟᱨᱚᱛᱤᱭᱚ ᱱᱚᱣ ᱵᱟᱦᱤᱱᱤᱭᱟᱜ ᱠᱟᱹᱢᱤ ᱨᱮ ᱞᱟᱹᱜᱤᱫ ᱛᱮ ᱯᱮᱭᱟ ᱡᱟᱦᱟᱡᱽ INS ᱫᱩᱱᱟᱜᱤᱨᱤ, INS ᱥᱚᱝᱥᱳᱫᱷᱚᱠ ᱟᱨ INS ᱚᱜᱽᱨᱚᱭ ᱡᱟᱹᱛᱤ ᱩᱫᱽᱫᱮᱥᱥᱚ ᱛᱮᱭ ᱥᱚᱯᱨᱚᱫ ᱠᱮᱫᱟ᱾ ᱱᱚᱣ ᱵᱟᱦᱤᱱᱤᱭᱟᱜ ᱣᱟᱨᱥᱤᱯ ᱰᱤᱡᱟᱭᱤᱱ ᱵᱩᱨᱳᱣᱟᱜ ᱱᱚᱠᱥᱟ ᱛᱮ ᱱᱚᱣᱟ ᱞᱟᱹᱲᱦᱟᱹᱭ ᱡᱟᱦᱟᱡᱽ ᱠᱚᱫᱚ ᱛᱮᱭᱟᱨ ᱟᱠᱟᱫᱟᱭ Garden Reach Shipbuilders and Engineers᱾ ᱥᱟᱯᱲᱟᱣ ᱞᱮᱱ ᱟᱠᱷᱲᱟ ᱨᱮ ᱢᱟᱨᱟᱝ ᱢᱚᱱᱛᱨᱤ ᱢᱮᱱ ᱠᱮᱫᱟᱭ ᱡᱮ ᱫᱤᱥᱚᱢ ᱨᱮᱱᱟᱜ ᱱᱚᱠᱥᱟ ᱟᱨ ᱯᱨᱚᱡᱩᱠᱛᱤ ᱛᱮ ᱛᱮᱭᱟᱨ ᱠᱟᱱ ᱡᱟᱦᱟᱡᱽ ᱠᱚ ᱫᱤᱥᱚᱢ ᱨᱮᱭᱟᱜ ᱟᱛᱢᱚᱱᱤᱨᱵᱷᱚᱨᱛᱟ ᱨᱮᱱᱟᱜ ᱯᱨᱚᱛᱤᱠ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱛᱮᱦᱮᱧ ᱢᱚᱫᱽᱫᱷᱚ ᱯᱨᱚᱫᱮᱥ ᱨᱮᱭᱟᱜ ᱡᱚᱵᱚᱞᱯᱩᱨ ᱨᱮ ᱜᱮᱨᱤᱥᱚᱱ ᱜᱨᱟᱣᱩᱱᱰ ᱨᱮ ᱥᱟᱯᱲᱟᱣ ᱯᱚᱱᱚᱛ ᱛᱷᱚᱠ ᱨᱮᱭᱟᱜ ᱫᱮᱥ ᱫᱤᱥᱚᱢ ᱡᱳᱜᱽ ᱢᱟᱦᱟ ᱥᱮ ᱟᱱᱛᱚᱨᱡᱟᱛᱤᱠ ᱡᱳᱜᱽ ᱫᱤᱵᱚᱥ ᱵᱟᱠᱷᱨᱟ ᱛᱮ ᱥᱟᱯᱲᱟᱣ ᱟᱠᱷᱲᱟ ᱨᱮ ᱢᱟᱨᱟᱝ ᱯᱮᱲᱟ ᱞᱮᱠᱟᱛᱮᱭ ᱥᱮᱞᱮᱫ ᱠᱟᱱᱟ᱾ ᱡᱟᱹᱛᱤᱭᱟᱹᱨᱤ ᱨᱟᱡᱽᱱᱟᱜᱟᱨ ᱚᱧᱪᱚᱞ ᱫᱤᱞᱞᱤ ᱨᱮ 12 ᱟᱱᱟᱜ ᱫᱮᱥ ᱫᱤᱥᱚᱢ ᱡᱳᱜᱽ ᱢᱟᱦᱟ ᱫᱤᱥᱟᱹᱛᱮ ᱡᱩᱫᱟᱹ ᱡᱩᱫᱟᱹ ᱟᱠᱷᱲᱟ ᱠᱚᱦᱚᱸ ᱥᱟᱯᱲᱟᱣ ᱟᱠᱟᱱᱟ᱾ ᱩᱛᱛᱚᱨ ᱵᱚᱝᱜᱚ ᱨᱮᱭᱟᱜ ᱡᱚᱞᱯᱟᱭᱜᱩᱲᱤ ᱡᱮᱞᱟ ᱢᱚᱭᱱᱟᱜᱩᱲᱤ ᱠᱷᱚᱱ ᱫᱚᱢᱩᱦᱟᱱᱤ ᱥᱮᱱᱚᱜ ᱦᱚᱨ ᱨᱮ ᱩᱞᱞᱟᱰᱟᱵᱨᱤ ᱮᱞᱟᱠᱟ ᱨᱮ ᱢᱤᱫ ᱵᱟᱥ ᱵᱮᱜᱷᱚᱴᱚᱱ ᱛᱮ ᱵᱟᱥ ᱨᱮᱱ ᱟᱹᱰᱤ ᱦᱚᱲ ᱠᱚ ᱡᱚᱠᱷᱚᱢ ᱠᱟᱱᱟ᱾ ᱟᱪᱠᱟ ᱜᱮ ᱵᱨᱮᱠ ᱵᱟᱝ ᱥᱟᱢᱵᱲᱟᱣ ᱛᱮ ᱩᱛᱛᱚᱨ ᱵᱚᱝᱜᱚ ᱨᱟᱥᱴᱨᱚ ᱯᱚᱨᱤᱵᱚᱦᱚᱱ ᱨᱮᱱᱟᱜ ᱢᱤᱫᱴᱟᱝ ᱵᱟᱥ ᱜᱟᱹᱰᱤ ᱴᱨᱟᱠ ᱛᱟᱭᱚᱢ ᱨᱮ ᱛᱟᱹᱠᱤᱡ ᱠᱮᱫ ᱨᱮ ᱱᱚᱣᱟ ᱵᱮᱜᱷᱚᱴᱚᱱ ᱫᱚ ᱦᱩᱭ ᱠᱟᱱᱟ᱾ ᱡᱚᱠᱷᱚᱢ ᱠᱚ ᱩᱥᱟᱹᱨᱟ ᱩᱫᱽᱫᱷᱟᱹᱨ ᱠᱟᱛᱮ ᱡᱚᱞᱯᱟᱭᱜᱩᱲᱤ ᱢᱮᱰᱤᱠᱮᱞ ᱠᱚᱞᱮᱡᱽ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱠᱚᱭᱮᱠ ᱡᱚᱱᱟᱜ ᱚᱵᱚᱥᱛᱷᱟ ᱫᱚ ᱟᱹᱰᱤ ᱜᱮ ᱵᱟᱹᱲᱤᱡ ᱛᱟᱠᱚᱣᱟ᱾ ᱫᱚᱠᱠᱷᱤᱱ ᱯᱚᱥᱪᱤᱢ ᱢᱳᱣᱥᱩᱢᱤ ᱵᱟᱭᱩ ᱨᱮᱱᱟᱜ ᱚᱨᱥᱚᱝ ᱛᱮ ᱛᱮᱦᱮᱧ ᱦᱚᱸ ᱜᱚᱴᱟ ᱯᱚᱱᱚᱛ ᱨᱮ ᱡᱩᱫᱟᱹ ᱡᱩᱫᱟᱹ ᱡᱮᱞᱟ ᱨᱮ ᱥᱮᱨᱢᱟ ᱡᱟᱹᱲᱤ ᱦᱩᱭ ᱫᱟᱲᱮᱭᱟᱜᱼᱟ᱾ ᱫᱚᱠᱠᱷᱤᱱ ᱵᱚᱝᱜᱚ ᱨᱮᱭᱟᱜ ᱯᱩᱨᱵᱚ ᱯᱚᱥᱪᱤᱢ ᱵᱚᱨᱫᱷᱚᱢᱟᱱ, ᱵᱤᱨᱵᱷᱩᱢ, ᱢᱩᱨᱥᱤᱫᱟᱵᱟᱫᱽ ᱡᱮᱞᱟ ᱨᱮ 40 ᱠᱷᱚᱱ 50 ᱠᱤᱞᱳᱢᱤᱴᱟᱨ ᱨᱟᱹᱥᱛᱮ ᱦᱟᱫᱟᱨ ᱦᱚᱭ, ᱦᱩᱰᱩᱨ ᱵᱤᱡᱽᱞᱤ ᱟᱛᱮᱫ ᱮ ᱥᱮᱨᱢᱟ ᱡᱟᱹᱲᱤ ᱫᱟᱲᱮᱭᱟᱜᱼᱟ᱾ ᱱᱮ ᱢᱩᱫᱽ ᱨᱮᱜᱮ ᱠᱳᱞᱠᱟᱛᱟ ᱟᱨ ᱡᱚᱯᱚᱲ ᱮᱞᱟᱠᱟ ᱨᱮ ᱥᱮᱨᱢᱟ ᱡᱟᱹᱲᱤ ᱮᱦᱚᱵ ᱟᱠᱟᱫᱟ᱾ ᱯᱩᱨᱵᱚ ᱟᱨ ᱯᱚᱥᱪᱤᱢ ᱢᱮᱫᱽᱱᱤᱯᱩᱨ, ᱫᱚᱠᱠᱷᱤᱱ 24 ᱯᱚᱨᱜᱚᱱᱟ ᱡᱮᱞᱟ ᱨᱮᱦᱚᱸ ᱡᱷᱤᱲᱤᱠ ᱡᱷᱤᱯᱤᱨ ᱥᱮᱨᱢᱟ ᱡᱟᱹᱲᱤ ᱨᱮᱱᱟᱜ ᱥᱚᱱᱛᱚᱨ ᱵᱟᱨᱛᱟ ᱦᱮᱱᱟᱜ ᱟᱠᱟᱫᱟ᱾ ᱫᱟᱨᱟᱠᱟᱱ 3-4 ᱢᱟᱦᱟ ᱱᱚᱝᱠᱟ ᱜᱮ ᱫᱚᱠᱠᱷᱤᱱ ᱵᱚᱝᱜᱚ ᱨᱮᱭᱟᱜ ᱡᱩᱫᱟᱹ ᱡᱩᱫᱟᱹ ᱡᱮᱞᱟ ᱨᱮ ᱥᱮᱨᱢᱟ ᱡᱟᱹᱲᱤ ᱦᱩᱭ ᱫᱟᱲᱮᱭᱟᱜᱼᱟ᱾ ᱱᱚᱛᱮ ᱩᱛᱛᱚᱨ ᱵᱚᱝᱜᱚ ᱨᱮ ᱦᱤᱢᱟᱞᱚᱭ ᱡᱟᱯᱟᱜ ᱢᱚᱬᱮ ᱜᱚᱴᱟᱝ ᱡᱮᱞᱟ ᱨᱮ ᱥᱮᱨᱢᱟ ᱡᱟᱹᱲᱤ ᱨᱮᱱᱟᱜ ᱯᱚᱨᱤᱢᱟᱱ ᱵᱮᱥᱤ ᱛᱟᱦᱮᱱᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱮ ᱥᱚᱫᱚᱨ ᱟᱠᱟᱫᱟ᱾ ᱟᱞᱤᱯᱩᱨ ᱫᱩᱣᱟᱨ ᱟᱨ ᱡᱚᱞᱯᱟᱭᱜᱩᱲᱤ ᱡᱮᱞᱟ ᱨᱮ ᱛᱮᱦᱮᱧ ᱡᱷᱚᱢᱚᱨ ᱡᱟᱹᱲᱤ ᱨᱮᱱᱟᱜ ᱥᱚᱱᱛᱚᱨ ᱵᱟᱨᱛᱟ ᱦᱮᱱᱟᱜ ᱟᱠᱟᱫᱟ᱾ ᱯᱷᱤᱯᱟ ᱵᱤᱥᱥᱚᱠᱟᱯ ᱯᱷᱩᱴᱵᱚᱞ ᱨᱮ ᱜᱨᱩᱯ ᱤ ᱢᱮᱪ ᱨᱮ ᱛᱮᱦᱮᱧ ᱡᱟᱯᱟᱱ ᱫᱚ 4-0 ᱜᱳᱞ ᱛᱮ ᱴᱤᱭᱩᱱᱤᱥᱤᱭᱟᱭ ᱦᱟᱨᱟᱣ ᱟᱠᱟᱫᱮᱭᱟ᱾ ᱦᱚᱞᱟ ᱧᱤᱫᱟᱹ ᱜᱨᱩᱯ ᱤ ᱨᱮᱱᱟᱜ ᱮᱴᱟᱜ ᱢᱮᱪ ᱨᱮ ᱴᱚᱨᱮᱱᱴᱳ ᱥᱴᱮᱰᱤᱭᱟᱢ ᱨᱮ ᱡᱟᱨᱢᱟᱱᱤ ᱫᱚ 2-1 ᱜᱳᱞ ᱛᱮ ᱟᱭᱵᱷᱚᱨᱤ ᱠᱳᱥᱴ ᱮ ᱦᱟᱨᱟᱣ ᱟᱠᱟᱫᱮᱭᱟ᱾ ᱜᱨᱩᱯ ᱮᱯᱷ ᱨᱮᱱᱟᱜ ᱢᱮᱪ ᱨᱮ ᱱᱮᱫᱟᱨᱞᱮᱱᱰ ᱫᱚ 5-1 ᱜᱳᱞ ᱛᱮ ᱥᱩᱭᱰᱮᱱ ᱮ ᱦᱟᱨᱟᱣ ᱟᱠᱟᱫᱮᱭᱟ᱾ ᱛᱮᱦᱮᱧ ᱫᱚ ᱜᱨᱩᱯ ᱮᱭᱤᱪ ᱨᱮᱱᱟᱜ ᱠᱷᱮᱞ ᱨᱮ ᱥᱯᱮᱱ ᱥᱳᱣᱫᱤ ᱟᱨᱚᱵ ᱠᱤᱱ ᱧᱟᱯᱟᱢᱟ᱾ ᱟᱴᱞᱟᱱᱴᱟ ᱥᱴᱮᱰᱤᱭᱟᱢ ᱨᱮ ᱧᱤᱫᱟᱹ 9 ᱴᱟᱲᱟᱝ ᱥᱮᱫ ᱛᱮ, ᱜᱨᱩᱯ ᱡᱤ ᱢᱮᱪ ᱨᱮ ᱧᱤᱫᱟᱹ 12 ᱴᱟᱲᱟᱝ ᱥᱮᱫ ᱛᱮ ᱞᱚᱥ ᱮᱧᱡᱮᱞᱚᱥ ᱥᱴᱮᱰᱤᱭᱟᱢ ᱨᱮ ᱵᱮᱞᱡᱤᱭᱟᱢ ᱟᱨ ᱤᱨᱟᱱ ᱠᱤᱱ ᱧᱟᱯᱟᱢᱟ᱾ ᱵᱷᱳᱨ 3 ᱴᱟᱲᱟᱝ ᱥᱮᱫ ᱛᱮ ᱜᱨᱩᱯ ᱮᱭᱤᱪ ᱨᱮᱱᱟᱜ ᱮᱴᱟᱜ ᱢᱮᱪ ᱨᱮ ᱢᱤᱭᱟᱢᱤ ᱥᱴᱮᱰᱤᱭᱟᱢ ᱨᱮ ᱩᱨᱩᱜᱩᱭᱮ ᱟᱨ ᱠᱟᱵᱳ ᱵᱷᱟᱨᱫᱮ ᱠᱤᱱ ᱧᱟᱯᱟᱢᱟ᱾ ᱠᱚᱨᱟ ᱫᱩᱜ ᱫᱟᱨᱟᱢ ᱵᱮᱵᱚᱥᱛᱷᱟ ᱛᱟᱞᱟᱛᱮ ᱫᱤᱥᱚᱢ ᱨᱮᱭᱟᱜ 551 ᱜᱚᱴᱟᱝ ᱥᱚᱦᱚᱨ ᱟᱨ ᱵᱤᱫᱮᱥ ᱨᱮᱭᱟᱜ 14 ᱜᱚᱴᱟᱝ ᱥᱚᱦᱚᱨ ᱨᱮᱭᱟᱜ 5000 ᱵᱤᱥᱤ ᱠᱮᱱᱫᱨᱚ ᱨᱮ ᱥᱱᱟᱛᱚᱠ ᱥᱛᱚᱨ ᱨᱮ ᱢᱮᱰᱤᱠᱮᱞ ᱨᱮ ᱵᱷᱚᱨᱛᱤ ᱞᱟᱹᱜᱤᱫ ᱛᱮ ᱚᱵᱷᱤᱱᱱᱚ ᱯᱨᱚᱵᱮᱥᱤᱠᱟ ᱯᱚᱨᱤᱠᱠᱷᱟ ᱱᱤᱴ ᱤᱭᱩᱡᱤ 2026 ᱛᱮᱦᱮᱧ ᱟᱨᱚ ᱫᱚᱦᱲᱟ ᱛᱮ ᱦᱟᱛᱟᱣ ᱮᱱᱟ᱾ 22,79,000 ᱵᱤᱥᱤ ᱯᱚᱨᱤᱠᱠᱷᱟᱨᱛᱷᱤ ᱯᱚᱨᱤᱠᱠᱷᱟ ᱨᱮᱠᱚ ᱫᱩᱲᱩᱵ ᱞᱮᱱᱟ ᱢᱮᱱᱛᱮ ᱵᱟᱰᱟᱭ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱤᱝᱨᱮᱡᱤ 21 ᱡᱩᱱ, ᱢᱤᱫ ᱠᱷᱟᱥ ᱢᱟᱦᱟ ᱢᱮᱱᱛᱮ ᱛᱮᱦᱮᱧᱟᱜ ᱫᱤᱱ ᱫᱚ ᱢᱟᱱᱟᱣᱚᱜ ᱠᱟᱱᱟ᱾ ᱦᱳᱭ, ᱛᱮᱦᱮᱧ ᱫᱚ ᱡᱮᱜᱮᱛᱟᱹᱨᱤ ᱡᱳᱜᱟ ᱢᱟᱦᱟ᱾ 12 ᱟᱱᱟᱜ ᱱᱤᱭᱟᱹ ᱡᱳᱜᱟ ᱢᱟᱦᱟ ᱨᱮᱭᱟᱜ ᱛᱷᱤᱢ ᱫᱚ ᱠᱟᱱᱟ ᱱᱟᱭ ᱱᱟᱯᱟᱭ ᱛᱮ ᱛᱟᱦᱮᱱ ᱞᱟᱹᱜᱤᱫ ᱡᱳᱜ ᱵᱮᱭᱟᱢ᱾ ᱱᱤᱭᱟᱹ ᱵᱟᱵᱚᱛ ᱜᱮ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱡᱤᱭᱚᱱ ᱫᱷᱟᱨᱟ ᱥᱟᱶ ᱡᱚᱯᱲᱟᱣ ᱟᱠᱟᱱ ᱟᱡᱟᱨ ᱠᱚ ᱞᱟᱹᱜᱤᱫ ᱛᱮ ᱡᱳᱜ ᱵᱮᱭᱟᱢ ᱵᱟᱵᱚᱛ ᱰᱚᱠᱴᱚᱨ ᱥᱤᱫᱩ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱩᱛᱩᱞᱟᱞ ᱥᱚᱨᱮᱱ᱾ 21 ᱡᱩᱱ ᱛᱟᱹᱨᱤᱠᱷ ᱫᱚ ᱡᱮᱜᱮᱛᱟᱹᱨᱤ ᱭᱳᱜᱟ ᱢᱟᱦᱟ ᱞᱮᱠᱟᱛᱮ ᱵᱟᱰᱟᱭᱚᱜ ᱠᱟᱱᱟ᱾ ᱫᱷᱟᱹᱨᱛᱤ ᱡᱟᱠᱟᱛ ᱨᱮ ᱱᱤᱭᱟᱹ ᱢᱟᱦᱟ ᱫᱚ ᱭᱳᱜᱽ ᱵᱮᱭᱟᱢ ᱯᱚᱨᱪᱟ ᱞᱟᱹᱜᱤᱫ ᱛᱮ, ᱯᱟᱥᱱᱟᱣ ᱞᱟᱹᱜᱤᱫ ᱛᱮ ᱟᱨ ᱱᱤᱭᱟᱹ ᱨᱮᱱᱟᱜ ᱩᱯᱠᱟᱹᱨ ᱠᱚ ᱵᱟᱰᱟᱭ ᱡᱚᱝ ᱞᱟᱹᱜᱤᱫ ᱛᱮ ᱟᱨ ᱟᱵᱚᱣᱟᱜ ᱡᱤᱭᱚᱱ ᱦᱚᱨᱟ ᱨᱮ ᱟᱯᱱᱟᱨ ᱡᱚᱝ ᱞᱟᱹᱜᱤᱫ ᱛᱮ ᱱᱤᱭᱟᱹ ᱢᱟᱦᱟ ᱢᱟᱱᱟᱣᱚᱜ ᱠᱟᱱᱟ᱾ ᱱᱤᱭᱟᱹ ᱫᱚ ᱢᱟᱱᱟᱣᱚᱜ ᱠᱟᱱᱟ 2015 ᱥᱟᱹᱦᱤᱛ ᱠᱷᱚᱱ᱾ ᱟᱨ ᱤᱱᱟᱹ ᱫᱤᱥᱟᱹ ᱠᱟᱛᱮ ᱜᱮ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱫᱚ ᱠᱟᱱᱟ ᱡᱤᱭᱚᱱ ᱫᱷᱟᱨᱟ ᱥᱟᱶ ᱡᱚᱯᱲᱟᱣ ᱟᱠᱟᱱ ᱟᱡᱟᱨ ᱠᱚ ᱞᱟᱹᱜᱤᱫ ᱛᱮ ᱭᱳᱜᱽ ᱵᱮᱭᱟᱢ᱾ ᱟᱨ ᱱᱤᱭᱟᱹ ᱥᱟᱛᱟᱢ ᱵᱟᱵᱚᱛ ᱜᱟᱞᱢᱟᱨᱟᱣ ᱞᱟᱹᱜᱤᱫ ᱛᱮ ᱛᱮᱦᱮᱧ ᱱᱚᱰᱮ ᱥᱟᱱᱛᱟᱲᱤ ᱟᱠᱷᱲᱟ ᱨᱮ ᱱᱮᱣᱛᱟ ᱟᱠᱟᱫᱮᱭᱟ ᱰᱚᱠᱴᱚᱨ ᱥᱤᱫᱷᱩ ᱥᱚᱨᱮᱱ᱾ ᱢᱟᱱᱚᱛᱟᱱ ᱥᱚᱨᱮᱱ ᱫᱚ ᱯᱷᱤᱡᱤᱠᱮᱞ ᱮᱰᱩᱠᱮᱥᱚᱱ ᱱᱤᱭᱟᱹ ᱥᱟᱛᱟᱢ ᱨᱮᱱ ᱢᱟᱪᱮᱛ ᱢᱟ ᱠᱟᱱ ᱜᱮᱭᱟᱭ, ᱤᱱᱟᱹ ᱥᱟᱶᱛᱮ ᱡᱳᱜᱽ ᱵᱮᱭᱟᱢ ᱵᱟᱵᱚᱛ ᱛᱮ ᱵᱷᱤᱱᱟᱹᱛᱮ ᱴᱨᱮᱱᱤᱝ ᱢᱮᱱᱟᱜ ᱟᱠᱟᱫ ᱛᱟᱭᱟ᱾ ᱩᱱᱤ ᱴᱷᱮᱱ ᱠᱷᱚᱱ ᱜᱮ ᱱᱤᱭᱟᱹ ᱥᱟᱛᱟᱢ ᱵᱟᱵᱚᱛ ᱛᱮ ᱵᱟᱰᱟᱭ ᱡᱚᱝᱟ᱾ ᱥᱚᱨᱮᱱ ᱜᱚᱢᱠᱮ, ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱢᱟ ᱡᱚᱦᱟᱨ᱾ ᱦᱮᱸ, ᱡᱚᱦᱟᱨ ᱜᱮ᱾ ᱱᱮᱵᱮᱛᱟᱨ ᱢᱤᱫᱴᱮᱱ ᱟᱹᱲᱟᱹ ᱟᱹᱰᱤ ᱵᱟᱹᱲᱛᱤ ᱟᱸᱡᱚᱢᱚᱜᱼᱟ, ᱞᱟᱭᱤᱯᱷ ᱥᱴᱟᱭᱤᱞ ᱰᱤᱡᱤᱡᱽ, ᱢᱮᱛᱟᱜ ᱢᱟ ᱡᱤᱭᱚᱱ ᱫᱷᱟᱨᱟ ᱥᱟᱶ ᱡᱚᱯᱲᱟᱣ ᱟᱠᱟᱱ ᱟᱡᱟᱨ᱾ ᱟᱫᱚ ᱡᱩᱫᱤ ᱱᱟᱥᱮᱱᱟᱜ ᱟᱞᱜᱟ ᱧᱚᱜ ᱠᱟᱛᱮᱢ ᱞᱟᱹᱭᱟ ᱡᱮ ᱡᱤᱭᱚᱱ ᱫᱷᱟᱨᱟ ᱥᱟᱶ ᱡᱚᱯᱲᱟᱣ ᱟᱠᱟᱱ ᱟᱡᱟᱨ ᱠᱚᱫᱚ ᱚᱠᱟ ᱠᱚᱵᱚᱱ ᱢᱮᱛᱟᱜ ᱠᱟᱱᱟ ᱟᱨ ᱪᱮᱫᱟᱜ? ᱟᱵᱚ ᱫᱚ ᱯᱨᱚᱠᱨᱤᱛᱤ ᱨᱮᱱ ᱡᱚᱯᱲᱟᱣ ᱟᱠᱟᱱ ᱢᱟᱱᱣᱟ ᱠᱟᱱᱟ ᱵᱚᱱ᱾ ᱵᱤᱨ ᱵᱩᱨᱩ ᱠᱚᱨᱮ ᱵᱚᱱ ᱛᱟᱦᱮᱸ ᱠᱟᱱᱟ ᱯᱟᱹᱦᱤᱞ ᱧᱚᱜ ᱨᱮᱫᱚ᱾ ᱟᱹᱰᱤ ᱦᱚᱲ ᱜᱮ ᱱᱮᱛᱟᱨ ᱫᱚ ᱴᱟᱣᱩᱱ ᱥᱮ ᱥᱚᱦᱚᱨ ᱵᱟᱡᱟᱨ ᱠᱚᱨᱮ ᱵᱚᱱ ᱦᱮᱡ ᱟᱠᱟᱱᱟ᱾ ᱚᱱᱟ ᱥᱟᱶ ᱥᱟᱶᱛᱮ ᱱᱮᱛᱟᱨ ᱧᱮᱞ ᱧᱟᱢᱚᱜ ᱠᱟᱱᱟ ᱟᱵᱚᱣᱟᱜ ᱱᱚᱣᱟ ᱡᱤᱭᱚᱱ ᱨᱮ ᱥᱮ ᱞᱟᱭᱤᱯᱷ ᱨᱮ ᱟᱹᱰᱤ ᱨᱚᱠᱚᱢᱟᱜ ᱢᱟᱱᱮ ᱯᱚᱨᱤᱵᱚᱨᱛᱚᱱ ᱦᱮᱡ ᱟᱠᱟᱱᱟ᱾ ᱟᱨ ᱪᱮᱫ ᱞᱮᱠᱟᱱ ᱯᱚᱨᱤᱵᱚᱨᱛᱚᱱ? ᱡᱮ ᱱᱚᱜᱼᱚᱭ ᱡᱮᱢᱚᱱ ᱞᱟᱹᱭ ᱜᱟᱱᱚᱜᱼᱟ, ᱡᱮᱢᱚᱱ ᱟᱹᱰᱤ ᱫᱮᱨᱤ ᱠᱟᱛᱮ ᱵᱚᱱ ᱡᱟᱹᱯᱤᱫᱟ᱾ ᱛᱟᱨᱯᱚᱨᱮ ᱦᱩᱭᱩᱜ ᱠᱟᱱᱟ ᱡᱮᱢᱚᱱ ᱟᱹᱰᱤ ᱜᱷᱟᱹᱲᱤᱡ ᱫᱩᱲᱩᱵ ᱠᱟᱛᱮ ᱵᱚᱱ ᱠᱟᱹᱢᱤᱭᱟ ᱠᱚᱢᱯᱤᱭᱩᱴᱟᱨ ᱨᱮ᱾ ᱡᱚᱢ ᱧᱩ ᱠᱚᱨᱮᱱᱟᱜ ᱦᱚᱸ ᱢᱤᱫᱴᱟᱝ ᱯᱚᱨᱤᱵᱚᱨᱛᱚᱱ ᱦᱮᱡ ᱟᱠᱟᱱᱟ᱾ ᱟᱨ ᱡᱟᱦᱟᱸ ᱠᱚ ᱞᱟᱹᱭᱟ ᱱᱤᱭᱩᱴᱨᱤᱥᱤᱭᱟᱥ ᱠᱷᱟᱫᱽᱫᱚ, ᱵᱮᱞᱮᱱᱥ ᱰᱟᱭᱮᱴ, ᱱᱚᱜᱼᱚ ᱱᱚᱣᱟ ᱠᱚ ᱵᱟᱝ ᱢᱮᱱᱴᱮᱱ ᱠᱟᱛᱮ ᱡᱚᱢ ᱧᱩ ᱪᱮᱛᱟᱱ ᱨᱮᱦᱚᱸ ᱢᱤᱫᱴᱟᱝ ᱯᱚᱨᱤᱵᱚᱨᱛᱚᱱ ᱦᱮᱡ ᱟᱠᱟᱱᱟ᱾ ᱦᱮᱸ, ᱟᱫᱚ ᱱᱚᱜᱼᱚ ᱱᱚᱝᱠᱟᱱᱟᱜ ᱢᱤᱫᱴᱟᱝ ᱡᱮ ᱱᱚᱜᱼᱚᱭ ᱢᱟᱱᱮ ᱦᱮᱵᱤᱴ ᱨᱮ ᱢᱤᱫᱴᱟᱝ ᱯᱚᱨᱤᱵᱚᱨᱛᱚᱱ ᱦᱮᱡ ᱟᱠᱟᱱᱟ᱾ ᱟᱫᱚ ᱱᱚᱜᱼᱚ ᱱᱚᱣᱟ ᱠᱚ ᱯᱚᱨᱤᱵᱚᱨᱛᱚᱱ ᱠᱷᱟᱹᱛᱤᱨ ᱜᱮ ᱟᱵᱚᱣᱟᱜ ᱦᱚᱲᱢᱚ ᱢᱟᱱᱮ ᱟᱹᱰᱤ ᱥᱚᱢᱚᱭ ᱫᱚ ᱢᱚᱴᱟ ᱵᱮᱥᱤ ᱜᱚᱫᱚᱜ ᱠᱟᱱᱟ᱾ ᱟᱨ ᱟᱹᱰᱤ ᱥᱚᱢᱚᱭ ᱫᱚ ᱱᱚᱜᱼᱚ ᱱᱚᱝᱠᱟ ᱦᱟᱱᱟ ᱱᱚᱣᱟ ᱡᱚᱢ ᱧᱩ ᱠᱷᱟᱹᱛᱤᱨ, ᱞᱟᱭᱤᱯᱷ ᱥᱴᱟᱭᱤᱞ ᱠᱷᱟᱹᱛᱤᱨ, ᱚᱱᱟ ᱫᱚ ᱟᱵᱚ ᱡᱟᱦᱟᱸ ᱦᱚᱲᱢᱚ ᱵᱷᱤᱛᱤᱨ ᱨᱮ ᱡᱟᱦᱟᱸ ᱚᱝᱜᱚ ᱠᱚ ᱛᱟᱦᱮᱱᱟ, ᱚᱱᱟ ᱚᱝᱜᱚ ᱠᱚ ᱪᱮᱛᱟᱱ ᱨᱮᱦᱚᱸ ᱵᱟᱹᱲᱤᱡ ᱚᱨᱥᱚᱝ ᱯᱟᱲᱟᱜ ᱠᱟᱱᱟ ᱟᱨᱠᱤ᱾ ᱡᱟᱨ ᱯᱷᱚᱞᱮ ᱚᱱᱟ ᱦᱚᱸ ᱰᱮᱢᱮᱡᱚᱜ ᱠᱟᱱᱟ᱾ ᱟᱨ ᱚᱱᱟ ᱠᱚ ᱠᱷᱟᱹᱛᱤᱨ ᱜᱮ ᱟᱹᱰᱤ ᱨᱚᱠᱚᱢ ᱨᱳᱜᱽ ᱟᱡᱟᱨ ᱦᱩᱭᱩᱜ ᱠᱟᱱᱟ ᱟᱨᱠᱤ᱾ ᱟᱪᱪᱷᱟ, ᱮᱱᱠᱷᱟᱱ ᱠᱷᱟᱴᱚ ᱛᱮ ᱱᱚᱝᱠᱟ ᱞᱟᱹᱭ ᱜᱟᱱᱚᱜᱼᱟ ᱠᱤ ᱡᱮ ᱢᱤᱫᱴᱮᱱ ᱦᱚᱲ ᱥᱮᱛᱟᱜ ᱠᱷᱚᱱ ᱧᱤᱫᱟᱹ ᱡᱟᱹᱯᱤᱫᱚᱜ ᱮ ᱪᱟᱞᱟᱜ ᱠᱟᱱᱟ, ᱚᱱᱮ ᱩᱱ ᱦᱟᱹᱵᱤᱡ ᱛᱮ ᱜᱚᱴᱟ ᱫᱤᱱ ᱩᱱᱤ ᱪᱮᱫ ᱞᱮᱠᱟᱱᱟᱜ ᱮ ᱡᱚᱢᱮᱫᱼᱟ, ᱪᱮᱫ ᱞᱮᱠᱟᱱᱟᱜ ᱮ ᱩᱭᱦᱟᱹᱨ ᱵᱷᱟᱵᱽᱱᱟᱭᱮᱫᱼᱟ, ᱪᱮᱫ ᱞᱮᱠᱟᱱᱟᱜ ᱮ ᱠᱟᱹᱢᱤᱭᱮᱫᱟ, ᱛᱤᱨᱮ ᱡᱟᱹᱯᱤᱫ ᱮ ᱪᱟᱞᱟᱜ ᱠᱟᱱᱟ, ᱡᱟᱹᱯᱤᱫ ᱪᱮᱫ ᱞᱮᱠᱟ ᱦᱩᱭᱩᱜ ᱠᱟᱱᱟ, ᱩᱱᱤᱭᱟᱜ ᱡᱤᱭᱚᱱ ᱚᱠᱟ ᱞᱮᱠᱟ ᱠᱷᱟᱸᱰᱟᱜ ᱠᱟᱱᱟ, ᱚᱱᱟ ᱠᱚ ᱢᱤᱫ ᱠᱟᱛᱷᱟ ᱛᱮ ᱞᱟᱭᱤᱯᱷ ᱥᱴᱟᱭᱤᱞ ᱢᱮᱱ ᱜᱟᱱᱚᱜᱼᱟ? ᱦᱮᱸ, ᱤᱱᱟᱹ ᱠᱚ ᱞᱟᱭᱤᱯᱷ ᱥᱴᱟᱭᱤᱞ ᱢᱮᱱ ᱜᱟᱱᱚᱜᱼᱟ᱾ ᱟᱪᱪᱷᱟ᱾ ᱟᱫᱚ ᱚᱱᱟ ᱥᱟᱶ ᱥᱟᱶᱛᱮ ᱱᱚᱜᱼᱚᱭ ᱡᱮ ᱢᱤᱫᱴᱟᱝ ᱟᱵᱚ ᱪᱮᱛᱟᱱ ᱨᱮ ᱢᱤᱫᱴᱟᱝ ᱯᱟᱨᱤᱯᱟᱨᱥᱤᱠ ᱢᱤᱫᱴᱟᱝ ᱯᱨᱮᱥᱟᱨ, ᱦᱚᱲᱢᱚ ᱪᱮᱛᱟᱱ ᱨᱮ, ᱢᱤᱫᱴᱟᱝ ᱢᱚᱱᱮ ᱪᱮᱛᱟᱱ ᱨᱮ ᱢᱤᱫᱴᱟᱝ ᱯᱨᱮᱥᱟᱨ ᱯᱟᱲᱟᱜ ᱠᱟᱱᱟ᱾ ᱚᱱᱟ ᱢᱚᱱᱮ ᱪᱮᱛᱟᱱ ᱨᱮ ᱯᱨᱮᱥᱟᱨ ᱯᱟᱲᱟᱜ ᱠᱟᱱᱟ ᱢᱟᱱᱮ ᱡᱮ ᱥᱩᱫᱷᱩ ᱢᱚᱱᱮ ᱪᱮᱛᱟᱱ ᱨᱮ ᱯᱟᱲᱟᱜ ᱠᱟᱱᱟ ᱚᱱᱠᱟ ᱫᱚ ᱵᱟᱝ, ᱢᱚᱱᱮ ᱥᱟᱶ ᱥᱟᱶᱛᱮ ᱚᱱᱟ ᱨᱮᱱᱟᱜ ᱤᱯᱷᱮᱠᱴ ᱵᱷᱤᱛᱨᱤ ᱨᱮᱦᱚᱸ ᱪᱟᱞᱟᱜ ᱠᱟᱱᱟ᱾ ᱵᱷᱤᱛᱨᱤ ᱨᱮᱦᱚᱸ ᱪᱟᱞᱟᱜ ᱠᱟᱱᱟ᱾ ᱮᱱᱠᱷᱟᱱ ᱚᱱᱟ ᱚᱠᱟ ᱯᱚᱨᱤᱵᱮᱥ ᱨᱮ ᱩᱱᱤ ᱡᱤᱭᱚᱱᱮ ᱠᱷᱟᱸᱰᱟᱣ ᱮᱫᱟ, ᱚᱱᱟ ᱦᱚᱸ ᱢᱤᱫᱴᱮᱱ ᱞᱟᱭᱤᱯᱷ ᱥᱴᱟᱭᱤᱞ ᱰᱤᱡᱤᱡᱽ ᱨᱮᱱᱟᱜ ᱠᱟᱨᱚᱱ ᱠᱟᱱᱟ᱾ ᱦᱩᱭ ᱫᱟᱲᱮᱭᱟᱜᱼᱟ᱾ ᱟᱪᱪᱷᱟ, ᱟᱫᱚ ᱱᱚᱜᱼᱚ ᱱᱚᱝᱠᱟᱱᱟᱜ ᱱᱚᱣᱟ ᱞᱟᱭᱤᱯᱷ ᱥᱴᱟᱭᱤᱞ ᱥᱮ ᱡᱤᱭᱚᱱ ᱫᱷᱟᱨᱟ ᱫᱚ ᱵᱷᱤᱱᱟᱹ ᱵᱷᱤᱱᱟᱹ ᱜᱮᱭᱟ᱾ ᱦᱳᱭ, ᱦᱳᱭ᱾ ᱦᱮᱸ ᱥᱮ? ᱟᱫᱚ ᱢᱤᱫ ᱠᱟᱛᱷᱟ ᱛᱮ ᱞᱟᱭᱤᱯᱷ ᱥᱴᱟᱭᱤᱞ ᱰᱤᱡᱤᱡᱽ ᱢᱮᱱᱢᱟ ᱡᱤᱭᱚᱱ ᱫᱷᱟᱨᱟ ᱥᱟᱶ ᱡᱚᱯᱲᱟᱣ ᱟᱠᱟᱱ ᱟᱡᱟᱨ ᱠᱚ ᱨᱮᱱᱟᱜ ᱡᱩᱫᱤ ᱠᱤᱪᱷᱩ ᱜᱟᱱ ᱧᱩᱛᱩᱢ ᱠᱚᱢ ᱞᱟᱹᱭ, ᱚᱠᱟ ᱚᱠᱟ ᱟᱡᱟᱨ ᱠᱚ ᱱᱚᱝᱠᱟ ᱵᱚᱱ ᱧᱩᱢᱟᱜ ᱠᱟᱱᱟ? ᱡᱮᱢᱚᱱ ᱠᱤᱪᱷᱩ ᱠᱤᱪᱷᱩ ᱨᱳᱜᱽ ᱟᱡᱟᱨ ᱠᱚ ᱢᱮᱱᱟᱜᱼᱟ, ᱡᱟᱦᱟᱸ ᱫᱚ ᱱᱮᱛᱟᱨ ᱫᱚ ᱟᱹᱰᱤ ᱠᱚᱢᱚᱱ ᱵᱷᱟᱵᱽᱛᱮ ᱡᱷᱚᱛᱚ ᱦᱚᱲ ᱢᱩᱫᱽ ᱨᱮᱜᱮ ᱧᱮᱞ ᱧᱟᱢᱚᱜ ᱠᱟᱱᱟ᱾ ᱢᱚᱴᱟᱢᱩᱴᱤ ᱠᱟᱹᱴᱤᱡ ᱵᱚᱭᱮᱥ ᱦᱩᱭ ᱞᱮᱠᱷᱟᱱ ᱜᱮ, 40 ᱪᱮᱛᱟᱱ ᱵᱚᱭᱮᱥ ᱦᱩᱭ ᱞᱮᱠᱷᱟᱱ ᱜᱮ, ᱡᱮᱢᱚᱱ ᱦᱟᱭᱯᱟᱨ ᱴᱮᱱᱥᱚᱱ ᱠᱚ ᱞᱟᱹᱭᱟ ᱥᱮ ᱢᱚᱴᱟᱢᱩᱴᱤ ᱦᱟᱭ ᱵᱤᱯᱤ ᱠᱚ ᱞᱟᱹᱭᱟ, ᱱᱚᱝᱠᱟᱱᱟᱜ ᱟᱡᱟᱨ ᱠᱚ᱾ ᱟᱨ ᱚᱱᱟ ᱥᱟᱶ ᱥᱟᱶᱛᱮ ᱡᱮᱢᱚᱱ ᱟᱹᱰᱤ ᱦᱚᱲ ᱠᱚ ᱢᱚᱴᱟ ᱜᱚᱫᱚᱜ ᱠᱟᱱᱟ ᱠᱚ, ᱢᱟᱱᱮ ᱠᱟᱹᱴᱤᱡ ᱚᱱᱟ ᱳᱵᱮᱥᱤᱴᱤ ᱠᱚ ᱞᱟᱹᱭᱟ ᱚᱱᱟ ᱫᱚ᱾ ᱟᱨ ᱚᱱᱟ ᱥᱟᱶ ᱥᱟᱶᱛᱮ ᱛᱟᱨᱯᱚᱨᱮ ᱰᱟᱭᱟᱵᱮᱴᱤᱥ ᱢᱮᱱᱟᱜᱼᱟ᱾ ᱟᱨ ᱚᱱᱟ ᱥᱟᱶ ᱥᱟᱶᱛᱮ ᱢᱟᱱᱮ ᱥᱴᱨᱮᱥ ᱠᱚᱨᱮᱱᱟᱜ, ᱢᱟᱱᱮ ᱪᱤᱱᱛᱟᱹ, ᱫᱩᱥᱪᱤᱱᱛᱟᱹ, ᱵᱚᱦᱚᱜ ᱟᱹᱪᱩᱨᱚᱜ ᱨᱮᱱᱟᱜ, ᱛᱟᱨᱯᱚᱨᱮ ᱰᱟᱸᱰᱟ ᱦᱟᱹᱥᱩ, ᱛᱟᱨᱯᱚᱨᱮ ᱥᱟᱦᱮᱫ ᱠᱚᱨᱮᱱᱟᱜ ᱢᱟᱱᱮ ᱚᱥᱩᱵᱤᱫᱷᱟᱹ, ᱟᱹᱰᱤ ᱥᱚᱢᱚᱭ ᱴᱷᱤᱠ ᱢᱚᱛᱚ ᱡᱟᱹᱯᱤᱫ ᱵᱟᱝ ᱦᱩᱭᱩᱜᱼᱟ᱾ ᱱᱚᱜᱼᱚ ᱱᱚᱝᱠᱟᱱᱟᱜ ᱡᱤᱱᱤᱥ ᱠᱚᱫᱚ ᱡᱷᱚᱛᱚ ᱞᱟᱭᱤᱯᱷ ᱥᱴᱟᱭᱤᱞ ᱢᱟᱱᱮ ᱯᱚᱨᱤᱵᱚᱨᱛᱚᱱ ᱠᱷᱟᱹᱛᱤᱨ ᱜᱮ ᱱᱚᱝᱠᱟᱱᱟᱜ ᱟᱡᱟᱨ ᱠᱚᱫᱚ᱾ ᱟᱡᱟᱨ ᱠᱚᱨᱮᱱᱟᱜ ᱠᱟᱛᱷᱟ ᱠᱚᱢ ᱞᱟᱹᱭ ᱠᱮᱫᱟ, ᱚᱱᱟ ᱮᱛᱚᱦᱚᱵ ᱨᱮᱜᱮ ᱡᱟᱦᱟᱸ ᱥᱟᱦᱮᱫ ᱨᱮᱱᱟᱜ ᱟᱱᱟᱴ ᱥᱮ ᱢᱟᱭᱟᱢ ᱠᱩᱸᱰᱤ ᱨᱮᱱᱟᱜ ᱡᱟᱦᱟᱸ ᱟᱱᱟᱴ, ᱤᱱᱟᱹ ᱠᱚᱦᱚᱸ ᱞᱟᱭᱤᱯᱷ ᱥᱴᱟᱭᱤᱞ ᱥᱟᱞᱟᱜ ᱡᱚᱯᱲᱟᱣ ᱜᱮᱭᱟ᱾ ᱦᱳᱭ, ᱞᱟᱭᱤᱯᱷ ᱥᱴᱟᱭᱤᱞ ᱥᱟᱞᱟᱜ ᱡᱚᱯᱲᱟᱣ ᱜᱮᱭᱟ᱾ ᱟᱪᱪᱷᱟ, ᱟᱫᱚ ᱦᱳᱭ, ᱚᱱᱟ ᱠᱚ ᱴᱮᱠᱟᱣ ᱫᱟᱨᱟᱢ ᱞᱟᱹᱜᱤᱫ ᱟᱨ ᱵᱟᱝᱠᱷᱟᱱ ᱤᱱᱟᱹ ᱠᱚᱨᱮ ᱵᱮᱥ ᱧᱚᱜ ᱛᱟᱦᱮᱱ ᱞᱟᱹᱜᱤᱫ ᱛᱮ ᱱᱤᱭᱟᱹ ᱡᱳᱜᱽ ᱵᱮᱭᱟᱢ ᱫᱚ ᱪᱮᱫ ᱞᱮᱠᱟ ᱜᱚᱲᱚᱭ ᱮᱢ ᱫᱟᱲᱮᱭᱟᱵᱚᱱᱟ? ᱟᱫᱚ ᱡᱳᱜᱽ ᱵᱮᱭᱟᱢ ᱫᱚ ᱜᱚᱲᱚ ᱫᱚ ᱟᱹᱰᱤ ᱛᱮᱫ ᱜᱮ ᱮᱢᱟᱭ᱾ ᱡᱩᱫᱤ ᱡᱟᱦᱟᱸᱭ ᱚᱱᱟ ᱟᱡᱟᱨ ᱥᱮ ᱨᱳᱜᱽ ᱟᱹᱰᱤ ᱫᱷᱟᱹᱵᱤᱡ ᱛᱮ ᱡᱩᱫᱤ ᱦᱚᱲᱢᱚ ᱵᱟᱭ ᱠᱷᱚᱛᱤ ᱟᱠᱟᱫ ᱠᱷᱟᱱ, ᱛᱟᱦᱚᱞᱮ ᱠᱤᱱᱛᱩ ᱡᱳᱜᱽ ᱵᱮᱭᱟᱢ ᱠᱟᱛᱮ ᱦᱚᱸ ᱚᱱᱟ ᱥᱩᱫᱷᱟᱹᱨ ᱜᱟᱱᱚᱜᱼᱟ᱾ ᱟᱪᱪᱷᱟ᱾ ᱛᱚᱵᱮ ᱡᱳᱜᱽ ᱵᱮᱭᱟᱢ ᱫᱚ ᱱᱚᱝᱠᱟᱱᱟᱜ ᱡᱤᱱᱤᱥ ᱠᱟᱱᱟ ᱥᱮ ᱡᱳᱜᱽ ᱫᱚ ᱢᱤᱫᱴᱟᱝ ᱱᱚᱝᱠᱟᱱᱟᱜ ᱦᱚᱨᱟ ᱠᱟᱱᱟ ᱡᱮ ᱱᱚᱣᱟ ᱫᱚ ᱰᱟᱭᱨᱮᱠᱴ ᱡᱮ ᱢᱟᱱᱮ ᱨᱟᱱ ᱵᱚᱫᱚᱞ ᱛᱮ ᱥᱮ ᱰᱟᱠᱛᱟᱨ ᱠᱚ ᱵᱚᱫᱚᱞ ᱛᱮ ᱱᱚᱝᱠᱟᱱᱟᱜ ᱠᱟᱹᱢᱤ ᱫᱚ ᱚᱱᱠᱟ ᱫᱚ ᱵᱟᱝ ᱠᱟᱱᱟ᱾ ᱛᱚᱵᱮ ᱰᱟᱠᱛᱟᱨ ᱴᱷᱮᱱ ᱵᱟᱝ ᱪᱟᱞᱟᱣ ᱠᱟᱛᱮ ᱦᱚᱸ ᱡᱳᱜᱽ ᱢᱟᱨᱯᱷᱚᱛ ᱛᱮ ᱡᱩᱫᱤ ᱱᱤᱭᱚᱢ ᱢᱟᱱᱮ ᱰᱤᱥᱤᱯᱞᱤᱱ ᱢᱟᱱᱟᱣ ᱠᱟᱛᱮ ᱡᱩᱫᱤ ᱯᱟᱞᱚᱱ ᱠᱚ ᱪᱮᱥᱴᱟᱭᱟ, ᱛᱟᱦᱚᱞᱮ ᱡᱳᱜᱽ ᱢᱟᱨᱯᱷᱚᱛ ᱛᱮᱦᱚᱸ ᱢᱤᱫᱴᱟᱝ ᱦᱚᱲᱢᱚ ᱥᱩᱥᱛᱷᱚ ᱛᱟᱦᱮᱸ ᱜᱟᱱᱚᱜᱼᱟ ᱟᱨᱠᱤ᱾ ᱟᱪᱪᱷᱟ, ᱟᱢ ᱫᱚᱢ ᱞᱟᱹᱭᱮᱫᱟ ᱡᱮ ᱮᱴᱟᱜ ᱡᱟᱦᱟᱸ ᱴᱨᱤᱴᱢᱮᱱᱴ ᱠᱚ ᱪᱟᱞᱟᱜ ᱠᱟᱱᱟ, ᱤᱱᱟᱹ ᱥᱟᱶ ᱥᱟᱶᱛᱮ ᱱᱚᱣᱟ ᱡᱳᱜᱽ ᱵᱮᱭᱟᱢ ᱠᱚᱨᱟᱣ ᱤᱫᱤ ᱫᱚ ᱱᱟᱯᱟᱭᱟ᱾ ᱱᱟᱯᱟᱭᱟ, ᱦᱳᱭ᱾ ᱟᱪᱪᱷᱟ, ᱥᱟᱦᱮᱫ ᱨᱮᱱᱟᱜ ᱟᱱᱟᱴ ᱥᱮ ᱡᱟᱦᱟᱸ ᱢᱟᱭᱟᱢ ᱠᱩᱸᱰᱤ ᱨᱮᱱᱟᱜ ᱠᱟᱨᱰᱤᱭᱳᱵᱷᱟᱥᱠᱩᱞᱟᱨ ᱰᱤᱡᱤᱡᱽ ᱡᱟᱦᱟᱸ ᱠᱚᱵᱚᱱ ᱢᱮᱛᱟᱜ ᱠᱟᱱ, ᱤᱱᱟᱹ ᱠᱚ ᱞᱟᱹᱜᱤᱫ ᱛᱮᱫᱚ ᱚᱠᱟ ᱚᱠᱟ ᱡᱳᱜᱽ ᱵᱮᱭᱟᱢ ᱠᱚᱨᱮ ᱫᱚ ᱟᱹᱰᱤ ᱯᱚᱨᱦᱚ ᱧᱟᱢᱚᱜᱚᱜᱼᱟ, ᱞᱟᱵᱷ ᱧᱟᱢᱚᱜᱚᱜᱼᱟ? ᱚᱱᱟ ᱠᱚᱨᱮᱱᱟᱜ ᱫᱚ ᱡᱮᱢᱚᱱ ᱦᱤᱥᱟᱹᱵ ᱢᱚᱛᱚ, ᱡᱮᱢᱚᱱ ᱢᱤᱫᱴᱟᱝ ᱫᱚ ᱦᱩᱭᱩᱜ ᱠᱟᱱᱟ ᱟᱥᱚᱱ ᱟᱨ ᱢᱤᱫᱴᱟᱝ ᱫᱚ ᱦᱩᱭᱩᱜ ᱠᱟᱱᱟ ᱯᱨᱟᱱᱟᱭᱟᱢ᱾ ᱟᱥᱚᱱ ᱢᱟᱱᱮ ᱦᱩᱭᱩᱜ ᱠᱟᱱᱟ ᱥᱟᱨᱤᱨᱤᱠ ᱠᱨᱤᱭᱟ ᱟᱨ ᱯᱨᱟᱱᱟᱭᱟᱢ ᱦᱩᱭᱩᱜ ᱠᱟᱱᱟ ᱥᱟᱦᱮᱫ ᱨᱮᱱᱟᱜ ᱯᱨᱚᱠᱨᱤᱭᱟ᱾ ᱱᱚᱣᱟ ᱵᱟᱨᱭᱟ ᱡᱤᱱᱤᱥ᱾ ᱟᱫᱚ ᱥᱟᱦᱮᱫ ᱨᱮᱱᱟᱜ ᱡᱩᱫᱤ ᱠᱨᱤᱭᱟᱢ ᱞᱟᱹᱭᱟ, ᱛᱟᱦᱚᱞᱮ ᱱᱚᱣᱟ ᱥᱟᱦᱮᱫ ᱠᱚ ᱞᱟᱹᱜᱤᱫ ᱫᱚ ᱦᱤᱥᱟᱹᱵ ᱢᱚᱛᱚ ᱡᱮᱢᱚᱱ ᱚᱱᱩᱞᱳᱢ ᱵᱤᱞᱳᱢ ᱠᱚᱨᱟᱣ ᱜᱟᱱᱚᱜᱼᱟ᱾ ᱚᱱᱟ ᱥᱟᱶ ᱥᱟᱶᱛᱮ ᱵᱷᱨᱟᱢᱨᱤ ᱠᱚᱨᱟᱣ ᱜᱟᱱᱚᱜᱼᱟ᱾ ᱚᱱᱟ ᱥᱟᱶ ᱥᱟᱶᱛᱮ ᱠᱚᱯᱟᱞ ᱵᱷᱟᱛᱤ ᱦᱚᱸ ᱠᱚᱨᱟᱣ ᱫᱚ ᱜᱟᱱᱚᱜ ᱜᱮᱭᱟ᱾ ᱟᱪᱪᱷᱟ᱾ ᱚᱱᱟ ᱠᱚ ᱠᱷᱮᱛᱨᱮ ᱨᱮᱫᱚ᱾ ᱟᱨ ᱚᱱᱟ ᱥᱟᱶ ᱥᱟᱶᱛᱮ ᱡᱮᱢᱚᱱ ᱟᱥᱚᱱ ᱠᱤᱪᱷᱩ ᱢᱮᱱᱟᱜᱼᱟ᱾ ᱟᱥᱚᱱ ᱫᱚ ᱡᱮᱢᱚᱱ ᱠᱚᱲᱟᱢ ᱨᱮ ᱡᱟᱛᱮ ᱢᱟᱱᱮ ᱮᱯᱷᱮᱠᱴ ᱯᱟᱲᱟᱜ ᱢᱟ᱾ ᱡᱮᱢᱚᱱ ᱵᱷᱩᱡᱟᱝᱜᱟᱥᱚᱱ ᱢᱮᱱᱟᱜᱼᱟ, ᱚᱱᱟ ᱥᱟᱶ ᱥᱟᱶᱛᱮ ᱥᱚᱵᱟᱥᱚᱱ ᱢᱮᱱᱟᱜᱼᱟ, ᱚᱱᱟ ᱫᱚ ᱟᱨᱟᱢ ᱨᱮᱱᱟᱜ ᱤᱭᱟᱹ ᱠᱟᱱᱟ᱾ ᱚᱱᱟ ᱵᱚᱡᱽᱨᱟᱥᱚᱱ ᱢᱮᱱᱟᱜᱼᱟ, ᱚᱱᱟ ᱥᱚᱡᱷᱮ ᱥᱚᱡᱷᱮᱭᱟᱜ ᱠᱚ ᱠᱟᱱᱟ᱾ ᱱᱚᱣᱟ ᱠᱚᱦᱚᱸ, ᱱᱚᱣᱟ ᱠᱚ ᱠᱚᱨᱟᱣ ᱛᱮᱦᱚᱸ ᱟᱨᱠᱤ ᱚᱱᱟ ᱨᱮᱱᱟᱜ ᱞᱟᱵᱷ ᱧᱟᱢᱚᱜᱼᱟ ᱟᱨᱠᱤ᱾ ᱰᱟᱭᱟᱵᱮᱴᱤᱥ ᱨᱮᱱᱟᱜ ᱠᱟᱛᱷᱟᱢ ᱞᱟᱹᱭᱮᱫ ᱛᱟᱦᱮᱱᱟ, ᱱᱚᱣᱟ ᱦᱚᱸ ᱞᱟᱭᱤᱯᱷ ᱥᱴᱟᱭᱤᱞ ᱨᱮᱱᱟᱜ ᱢᱤᱫᱴᱮᱱ ᱟᱡᱟᱨ ᱠᱟᱱᱟ᱾ ᱟᱵᱚ ᱠᱚᱣᱟᱜ ᱡᱤᱭᱚᱱ ᱦᱚᱨᱟ ᱵᱚᱫᱚᱞ ᱠᱟᱱᱟ, ᱚᱱᱟ ᱠᱟᱨᱚᱱ ᱛᱮ ᱱᱤᱭᱟᱹ ᱠᱚ ᱵᱟᱹᱲᱛᱤᱜ ᱠᱟᱱᱟ᱾ ᱟᱫᱚ ᱱᱚᱜᱼᱚ ᱱᱟ ᱰᱟᱭᱟᱵᱮᱴᱤᱥ ᱢᱮᱱᱢᱟ ᱥᱩᱜᱟᱨ ᱨᱮᱫᱚ ᱚᱠᱟ ᱞᱮᱠᱟᱱᱟᱜ ᱡᱳᱜᱽ ᱵᱮᱭᱟᱢ ᱠᱚᱛᱮ ᱩᱯᱠᱟᱹᱨ ᱧᱟᱢᱚᱜᱼᱟ? ᱱᱚᱣᱟ ᱰᱟᱭᱟᱵᱮᱴᱤᱥ ᱡᱟᱦᱟᱸ ᱫᱚ ᱵᱩᱡᱷᱟᱹᱣ ᱦᱩᱭᱩᱜᱼᱟ ᱡᱮ ᱱᱚᱣᱟ ᱫᱚ ᱦᱤᱥᱟᱹᱵ ᱢᱚᱛᱚ ᱫᱚ ᱤᱱᱥᱩᱞᱤᱱ, ᱦᱚᱲᱢᱚ ᱵᱷᱤᱛᱨᱤ ᱨᱮ ᱤᱱᱥᱩᱞᱤᱱ ᱛᱟᱦᱮᱱᱟ, ᱚᱱᱟ ᱤᱱᱥᱩᱞᱤᱱ ᱵᱟᱭ ᱠᱟᱹᱢᱤ ᱛᱮᱜᱮ ᱱᱚᱣᱟ, ᱢᱟᱱᱮ ᱥᱩᱜᱟᱨ ᱵᱟᱭ ᱠᱚᱱᱴᱨᱳᱞ ᱫᱟᱲᱮᱭᱟᱜ ᱛᱮᱜᱮ ᱱᱚᱣᱟ ᱰᱟᱭᱟᱵᱮᱴᱤᱥ ᱠᱚᱫᱚ ᱦᱩᱭᱩᱜᱼᱟ᱾ ᱛᱟᱦᱞᱮ ᱚᱱᱟ ᱤᱱᱥᱩᱞᱤᱱ ᱪᱤᱠᱟᱹ ᱞᱮᱠᱟᱛᱮ ᱴᱷᱤᱠᱚᱜᱼᱟ? ᱛᱟᱦᱞᱮ ᱞᱟᱡ ᱨᱮᱱᱟᱜ ᱮᱠᱥᱟᱨᱥᱟᱭᱤᱡᱽ ᱚᱱᱟ ᱠᱚᱨᱟᱣ ᱦᱩᱭᱩᱜᱼᱟ, ᱞᱟᱡ ᱨᱮ ᱡᱟᱛᱮ ᱚᱱᱟ ᱪᱟᱯ ᱯᱟᱲᱟᱜ ᱢᱟ᱾ ᱟᱪᱪᱷᱟ᱾ ᱛᱟᱦᱞᱮ ᱚᱱᱟ ᱫᱚ ᱦᱤᱥᱟᱹᱵ ᱢᱚᱛᱚ ᱠᱚ ᱞᱟᱹᱭ ᱦᱚᱪᱚᱭᱮᱫᱟ ᱠᱚᱯᱟᱞ ᱵᱷᱟᱛᱤ, ᱡᱚᱛᱚ ᱠᱷᱚᱱᱟᱜ ᱵᱮᱥᱤ ᱟᱠᱟᱨ ᱛᱮ ᱴᱟᱭᱤᱢ ᱴᱩ ᱴᱟᱭᱤᱢ ᱡᱩᱫᱤ ᱠᱚᱨᱟᱣ ᱫᱟᱲᱮ ᱦᱩᱭᱩᱜᱼᱟ᱾ ᱚᱱᱟ ᱥᱟᱶ ᱥᱟᱶᱛᱮ ᱚᱱᱩᱞᱳᱢ ᱵᱤᱞᱳᱢ ᱦᱚᱸ ᱢᱮᱱᱟᱜ ᱜᱮᱭᱟ᱾ ᱟᱪᱪᱷᱟ᱾ ᱚᱱᱟ ᱥᱟᱶᱛᱮ ᱥᱟᱶᱛᱮ ᱵᱷᱨᱟᱢᱨᱤ ᱦᱚᱸ ᱢᱮᱱᱟᱜᱼᱟ, ᱩᱫᱜᱤᱛ ᱦᱚᱸ ᱢᱮᱱᱟᱜᱼᱟ᱾ ᱚᱱᱟ ᱥᱟᱶᱛᱮ ᱵᱟᱡᱽᱡᱤᱭᱚ ᱢᱮᱱᱟᱜᱼᱟ᱾ ᱚᱱᱟ ᱥᱟᱶ ᱥᱟᱶᱛᱮ ᱠᱤᱪᱷᱩ ᱟᱥᱚᱱ ᱠᱚᱦᱚᱸ ᱢᱮᱱᱟᱜᱼᱟ᱾ ᱡᱮᱢᱚᱱ ᱦᱩᱭᱩᱜ ᱠᱟᱱᱟ ᱯᱚᱫᱚᱦᱚᱥᱛᱟᱥᱚᱱ ᱠᱚᱦᱚᱸ ᱠᱚᱨᱟᱣ ᱜᱟᱱᱚᱜ ᱜᱮᱭᱟ᱾ ᱟᱪᱪᱷᱟ, ᱦᱟᱭᱯᱟᱨ ᱴᱮᱱᱥᱚᱱ ᱦᱚᱸ ᱢᱤᱫᱴᱮᱱ ᱟᱹᱰᱤ ᱵᱟᱹᱲᱛᱤ ᱟᱸᱡᱚᱢᱚᱜ ᱠᱟᱱᱟ᱾ ᱢᱮᱱᱢᱟ ᱯᱨᱮᱥᱟᱨ ᱵᱟᱹᱲᱛᱤ᱾ ᱦᱮᱸ, ᱟᱫᱚ ᱱᱚᱝᱠᱟᱱᱟᱜ ᱯᱨᱚᱵᱞᱮᱢ ᱡᱟᱦᱟᱸᱭ ᱠᱚᱣᱟᱜ ᱦᱩᱭᱩᱜ ᱠᱟᱱ ᱛᱟᱠᱚᱣᱟ, ᱩᱱᱠᱩ ᱞᱟᱹᱜᱤᱫ ᱫᱚ ᱡᱳᱜᱽ ᱵᱮᱭᱟᱢ ᱫᱚ ᱚᱠᱟ ᱠᱚ ᱞᱟᱹᱠᱛᱤᱭᱟ? ᱦᱟᱭᱯᱟᱨ ᱴᱮᱱᱥᱚᱱ ᱠᱚᱨᱮ ᱫᱚ ᱟᱹᱰᱤ ᱥᱚᱢᱚᱭ ᱫᱚ ᱡᱮᱢᱚᱱ ᱥᱮᱛᱩ ᱵᱚᱱᱫᱷᱟ ᱟᱥᱚᱱ, ᱱᱚᱜᱼᱚ ᱱᱚᱝᱠᱟᱱᱟᱜ ᱟᱥᱚᱱ ᱠᱚᱦᱚᱸ ᱠᱚᱨᱟᱣ ᱜᱟᱱᱚᱜᱼᱟ᱾ ᱟᱪᱪᱷᱟ᱾ ᱟᱨ ᱛᱟᱨᱯᱚᱨᱮ ᱵᱚᱞᱟᱥᱚᱱᱟ᱾ ᱟᱨ ᱵᱚᱞᱟᱥᱚᱱᱟ ᱵᱚᱞᱛᱮ ᱜᱤᱫᱽᱨᱟᱹ ᱠᱚᱣᱟᱜ ᱟᱥᱚᱱ, ᱚᱱᱟ ᱛᱤ ᱞᱟᱦᱟ ᱥᱮᱫ ᱠᱚ ᱟᱹᱜᱩᱭᱟ, ᱟᱨ ᱚᱱᱟ ᱠᱚᱦᱚᱸ ᱠᱚᱨᱟᱣ ᱜᱟᱱᱚᱜᱼᱟ᱾ ᱟᱫᱚ ᱱᱚᱣᱟ ᱨᱮᱫᱚ ᱚᱱᱟ ᱠᱚᱯᱟᱞ ᱵᱷᱟᱛᱤ ᱛᱮᱫ ᱠᱚᱨᱟᱣ ᱠᱚ ᱵᱟᱨᱚᱱᱟ᱾ ᱪᱮᱫᱟᱜ ᱵᱟᱝ, ᱟᱪᱪᱷᱟ᱾ ᱠᱚᱯᱟᱞ ᱵᱷᱟᱛᱤ ᱛᱮᱫᱚ ᱚᱸᱰᱮ ᱟᱹᱰᱤ ᱜᱟᱱ ᱯᱨᱮᱥᱟᱨ ᱟᱞᱚ ᱥᱨᱤᱥᱴᱤᱜ ᱢᱟ ᱟᱨᱠᱤ, ᱚᱱᱟ ᱠᱚᱲᱟᱢ ᱨᱮ᱾ ᱱᱚᱣᱟ ᱵᱟᱫ ᱛᱮ ᱮᱴᱟᱜ ᱡᱚᱛᱚ ᱨᱚᱠᱚᱢᱟᱜ ᱢᱚᱴᱟᱢᱩᱴᱤ ᱟᱥᱚᱱ ᱥᱮ ᱢᱚᱴᱟᱢᱩᱴᱤ ᱯᱨᱟᱱᱟᱭᱟᱢ ᱠᱚᱨᱟᱣ ᱜᱟᱱᱚᱜᱼᱟ, ᱢᱟᱱᱮ ᱠᱚᱲᱟᱢ ᱨᱮ ᱵᱮᱥᱤ ᱯᱨᱮᱥᱟᱨ ᱟᱞᱚ ᱯᱟᱲᱟᱜ ᱢᱟ ᱟᱨᱠᱤ᱾ ᱟᱪᱪᱷᱟ, ᱟᱨ ᱱᱚᱣᱟ ᱡᱟᱦᱟᱸ ᱟᱡᱟᱨ ᱠᱚᱨᱮᱱᱟᱜ ᱧᱩᱛᱩᱢ ᱠᱚᱞᱟᱝ ᱞᱟᱹᱭ ᱠᱮᱫᱟ, ᱤᱱᱟᱹ ᱠᱚ ᱞᱟᱹᱜᱤᱫ ᱛᱮ ᱡᱟᱦᱟᱸ ᱧᱩᱛᱩᱢ ᱠᱚᱢ ᱞᱟᱹᱭ ᱠᱮᱫᱟ, ᱤᱱᱟᱹ ᱟᱥᱚᱱ ᱠᱚ, ᱤᱱᱟᱹ ᱡᱳᱜᱽ ᱵᱮᱭᱟᱢ ᱠᱚ ᱠᱚᱨᱟᱣ ᱤᱫᱤ ᱞᱮᱠᱷᱟᱱ ᱚᱱᱟ ᱨᱮᱱᱟᱜ ᱞᱟᱵᱷ ᱧᱟᱢᱚᱜᱼᱟ, ᱱᱤᱭᱟᱹ ᱦᱚᱸᱢ ᱞᱟᱹᱭᱮᱫᱟ᱾ ᱛᱚᱵᱮ ᱱᱚᱣᱟ ᱦᱚᱸ ᱥᱤᱠᱟᱹᱨ ᱛᱮᱜᱮ ᱦᱩᱭᱩᱜᱼᱟ ᱡᱮ ᱠᱷᱟᱹᱞᱤ ᱨᱚᱲ ᱠᱟᱛᱮᱫ ᱫᱚ ᱡᱟᱹᱱᱤᱡ ᱥᱟᱱᱟᱢᱟᱜ ᱵᱮᱭᱟᱢ ᱠᱚ, ᱡᱳᱜᱽ ᱵᱮᱭᱟᱢ ᱠᱚ ᱚᱠᱟ ᱞᱮᱠᱟ, ᱪᱮᱫ ᱞᱮᱠᱟ ᱛᱮᱵᱚᱱ ᱠᱚᱨᱟᱣᱟ, ᱚᱱᱟ ᱫᱚ ᱩᱱᱟᱹᱜ ᱯᱩᱥᱴᱟᱹᱣ ᱥᱟᱺᱦᱤᱡ ᱡᱟᱹᱱᱤᱡ ᱞᱟᱹᱭ ᱫᱚ ᱥᱚᱢᱵᱷᱚᱵ ᱵᱟᱝ ᱠᱟᱱᱟ᱾ ᱮᱱᱛᱮ ᱨᱮᱦᱚᱸ ᱱᱤᱭᱟᱹ ᱫᱚ ᱞᱟᱹᱭ ᱛᱟᱞᱟᱝ ᱢᱮ ᱡᱮ ᱡᱟᱦᱟᱸᱭ ᱠᱚ ᱡᱳᱜᱽ ᱵᱮᱭᱟᱢ ᱠᱚ ᱠᱚᱨᱟᱣ ᱞᱟᱹᱜᱤᱫᱚᱜ ᱠᱟᱱᱟ, ᱦᱮᱸ, ᱚᱱᱟ ᱨᱮᱱᱟᱜ ᱞᱟᱵᱷ ᱠᱚ ᱦᱟᱛᱟᱣ ᱞᱟᱹᱜᱤᱫᱚᱜ ᱠᱟᱱᱟ, ᱩᱱᱠᱩ ᱫᱚ ᱪᱮᱫ ᱞᱮᱠᱟ ᱱᱚᱣᱟ ᱠᱚ ᱮᱦᱚᱵᱟ? ᱟᱨ ᱱᱤᱭᱟᱹ ᱞᱟᱹᱜᱤᱫ ᱛᱮ ᱪᱮᱫ ᱡᱟᱦᱟᱸᱭ ᱜᱩᱨᱩ ᱠᱚ ᱫᱚᱨᱠᱟᱨ ᱢᱮᱱᱟᱜ ᱠᱚᱜᱮᱭᱟ? ᱦᱮᱸ, ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱱᱚᱣᱟ ᱪᱮᱛᱟᱱ ᱨᱮ ᱢᱤᱫᱴᱟᱝ ᱫᱩᱞᱟᱹᱲ ᱫᱚᱨᱠᱟᱨ, ᱤᱱᱴᱟᱨᱮᱥᱴ ᱢᱤᱫᱴᱟᱝ ᱫᱚᱨᱠᱟᱨ᱾ ᱟᱨ ᱜᱩᱨᱩ ᱛᱟᱦᱮᱱ ᱠᱷᱟᱱ ᱢᱟᱛᱚ ᱵᱷᱟᱜᱮᱜᱼᱟ, ᱵᱟᱠᱷᱟᱱ ᱟᱹᱰᱤ ᱥᱚᱢᱚᱭ ᱫᱚ ᱚᱱᱮ ᱤᱭᱩᱴᱩᱵᱽ ᱠᱚ ᱧᱮᱞ ᱠᱟᱛᱮ ᱨᱮᱦᱚᱸ ᱠᱚᱨᱟᱣᱟ, ᱠᱤᱱᱛᱩ ᱜᱩᱨᱩ ᱛᱟᱦᱮᱸ ᱞᱮᱠᱷᱟᱱ ᱪᱮᱫ ᱪᱤᱠᱟᱹᱜᱼᱟ, ᱢᱤᱫᱴᱟᱝ ᱚᱠᱟᱨᱮᱢ ᱵᱷᱩᱞ ᱫᱟ, ᱚᱱᱟ ᱛᱨᱩᱴᱤ ᱠᱚ, ᱚᱱᱟ ᱜᱩᱨᱩ ᱫᱟᱨᱟᱭ ᱛᱮᱜᱮ ᱚᱱᱟ ᱴᱷᱤᱠ ᱠᱚᱨᱟᱣ ᱜᱟᱱᱚᱜᱼᱟ, ᱴᱷᱤᱠ ᱴᱷᱟᱠᱮᱢ ᱠᱚᱨᱟᱣ ᱫᱟᱲᱮᱭᱟᱜ ᱠᱟᱱᱟ ᱥᱮ ᱵᱟᱝ᱾ ᱟᱨ ᱵᱟᱠᱷᱟᱱ ᱚᱱᱮ ᱧᱮᱞ ᱠᱟᱛᱮ ᱦᱚᱸ ᱠᱚᱨᱟᱣ ᱫᱚ ᱜᱟᱱᱚᱜ ᱜᱮᱭᱟ, ᱠᱤᱱᱛᱩ ᱜᱩᱨᱩ ᱛᱟᱦᱮᱸ ᱞᱮᱠᱷᱟᱱ ᱚᱱᱟ ᱛᱨᱩᱴᱤ ᱠᱚ ᱧᱮᱞ ᱴᱷᱤᱠ ᱦᱩᱭᱩᱜᱼᱟ ᱟᱨᱠᱤ᱾ ᱟᱨ ᱢᱚᱴᱟᱢᱩᱴᱤ ᱡᱳᱜᱽ ᱠᱚᱨᱟᱣ ᱞᱟᱦᱟ ᱨᱮᱫᱚ ᱠᱤᱪᱷᱩ ᱡᱤᱱᱤᱥ ᱩᱭᱦᱟᱹᱨ ᱠᱟᱜ ᱫᱚᱨᱠᱟᱨ ᱠᱟᱱᱟ, ᱡᱮᱢᱚᱱ ᱠᱷᱟᱹᱞᱤ ᱞᱟᱡ ᱨᱮ ᱵᱟᱝ ᱡᱚᱢ ᱠᱟᱛᱮ ᱡᱳᱜᱽ ᱠᱚᱨᱟᱣ ᱦᱩᱭᱩᱜᱼᱟ᱾ ᱡᱮᱢᱚᱱ ᱠᱩᱲᱤ ᱦᱚᱯᱚᱱᱟᱜ ᱠᱤᱪᱷᱩ ᱢᱟᱥᱤᱠ ᱥᱚᱢᱚᱥᱥᱟ ᱠᱚ ᱛᱟᱦᱮᱱᱟ, ᱚᱱᱟ ᱠᱚ ᱥᱚᱢᱚᱭ ᱠᱚᱨᱟᱣ ᱵᱟᱝ ᱜᱟᱱᱚᱜᱼᱟ᱾ ᱛᱟᱨᱯᱚᱨᱮ ᱡᱟᱦᱟᱸᱭ ᱟᱹᱰᱤ ᱵᱮᱥᱤ, ᱡᱟᱦᱟᱸᱭ ᱫᱚ ᱦᱚᱭᱛᱳ ᱢᱮᱰᱤᱥᱤᱱ ᱪᱮᱛᱟᱱ ᱨᱮ ᱱᱤᱨᱵᱷᱚᱨᱥᱤᱞ, ᱵᱚᱭᱮᱥ ᱧᱚᱜ ᱟᱠᱟᱱᱟᱭ, ᱩᱱᱤ ᱠᱟᱹᱴᱤᱡ ᱵᱮᱥᱤ ᱧᱚᱜ ᱜᱮ ᱦᱟᱭᱯᱟᱨ ᱴᱮᱱᱥᱚᱱ ᱠᱚ ᱢᱮᱱᱟᱜ ᱛᱟᱭᱟ ᱥᱮ ᱰᱟᱭᱟᱵᱮᱴᱤᱥ ᱠᱚ ᱢᱮᱱᱟᱜ ᱛᱟᱭᱟ ᱟᱹᱰᱤ ᱵᱮᱥᱤ ᱟᱨᱠᱤ, ᱡᱟᱦᱟᱸ ᱫᱚ ᱛᱟᱦᱞᱮ ᱚᱱᱠᱟᱱ ᱡᱟᱦᱟᱸᱭᱟᱜ ᱥᱟᱨᱡᱟᱨᱤ ᱠᱚ ᱢᱮᱱᱟᱜᱼᱟ, ᱩᱱᱠᱩ ᱠᱚ ᱠᱷᱮᱛᱨᱮ ᱨᱮᱫᱚ ᱵᱟᱝ ᱠᱚᱨᱟᱣ ᱜᱮ ᱵᱷᱟᱜᱮᱭᱟ, ᱟᱨ ᱵᱟᱠᱷᱟᱱ ᱫᱚ ᱵᱷᱟᱜᱮ ᱰᱟᱠᱛᱟᱨ ᱥᱟᱞᱟᱜ ᱯᱚᱨᱟᱢᱚᱨᱥᱚ ᱠᱟᱛᱮ ᱠᱚᱨᱟᱣ ᱵᱷᱟᱜᱮᱭᱟ᱾ ᱚᱱᱟ ᱞᱟᱹᱜᱤᱫ ᱛᱮᱫᱚ ᱡᱟᱦᱟᱸᱭ ᱮᱠᱥᱯᱟᱨᱴ ᱠᱚ ᱢᱮᱱᱟᱜ ᱠᱚᱣᱟ, ᱩᱱᱠᱩᱣᱟᱜ ᱥᱟᱞᱦᱟ ᱦᱟᱛᱟᱣ ᱞᱟᱹᱠᱛᱤ ᱠᱟᱱᱟ᱾ ᱮᱢᱱᱤ ᱛᱮᱫᱚ ᱡᱟᱦᱟᱸᱭᱟᱜ ᱡᱩᱫᱤ ᱱᱚᱝᱠᱟᱱᱟᱜ ᱚᱥᱩᱵᱤᱫᱷᱟ ᱠᱚ ᱵᱟᱝ ᱛᱟᱦᱮᱱᱟ, ᱡᱷᱚᱛᱚ ᱦᱚᱲ ᱜᱮ ᱡᱳᱜᱟ ᱫᱚᱠᱚ ᱠᱚᱨᱟᱣ ᱫᱟᱲᱮᱭᱟᱜᱼᱟ᱾ ᱠᱚᱲᱟ ᱠᱷᱚᱱᱟᱜ, ᱠᱩᱲᱤ ᱦᱚᱯᱚᱱ ᱠᱷᱚᱱᱟᱜ, ᱜᱤᱫᱽᱨᱟᱹ ᱠᱷᱚᱱᱟᱜ, ᱢᱟᱱᱮ ᱵᱚᱭᱚᱥᱠᱚ ᱦᱚᱲ ᱫᱷᱟᱹᱨᱤᱡ ᱡᱷᱚᱛᱚ ᱜᱮ ᱢᱟᱱᱮ ᱟᱥᱚᱱ ᱥᱮ ᱯᱨᱟᱱᱟᱭᱟᱢ ᱫᱚᱠᱚ ᱠᱚᱨᱟᱣ ᱫᱟᱲᱮᱭᱟᱜᱼᱟ, ᱠᱳᱱᱳ ᱢᱟᱱᱟ ᱵᱟᱫᱷᱟ ᱫᱚ ᱵᱟᱹᱱᱩᱜᱼᱟ᱾ ᱟᱪᱪᱷᱟ᱾ ᱛᱚᱵᱮ ᱢᱟᱱᱟ ᱵᱟᱫᱷᱟ ᱫᱚ ᱩᱱ ᱨᱮᱜᱮ ᱢᱮᱱᱟᱜᱼᱟ ᱡᱮ ᱩᱱᱠᱩᱣᱟᱜ ᱡᱩᱫᱤ ᱠᱨᱤᱴᱤᱠᱮᱞ ᱡᱟᱦᱟᱱᱟᱜ ᱠᱚᱱᱰᱤᱥᱚᱱ ᱡᱩᱫᱤ ᱪᱟᱞᱟᱜ ᱠᱟᱱ ᱠᱷᱟᱱ, ᱡᱟᱦᱟᱱᱟᱜ ᱢᱟᱱᱮ ᱨᱳᱜᱽ ᱟᱡᱟᱨ ᱛᱮ ᱢᱟᱱᱮ ᱡᱚᱨᱡᱚᱨᱤᱛᱚ ᱠᱟᱱᱟ ᱠᱚ, ᱢᱮᱰᱤᱥᱤᱱ ᱡᱚᱢ ᱫᱟᱭ ᱥᱮ ᱢᱚᱴᱟᱢᱩᱴᱤ ᱢᱟᱱᱮ ᱥᱟᱨᱡᱟᱨᱤ ᱠᱚ ᱦᱩᱭ ᱟᱠᱟᱱ ᱛᱟᱭᱟ, ᱱᱚᱝᱠᱟᱱ ᱠᱷᱮᱛᱨᱮ ᱨᱮᱫᱚ ᱵᱟᱝ ᱠᱚᱨᱟᱣ ᱵᱷᱟᱜᱮᱭᱟ᱾ ᱟᱨ ᱜᱩᱨᱩ ᱠᱚᱣᱟᱜ ᱯᱚᱨᱟᱢᱚᱨᱥᱚ ᱠᱟᱛᱮ ᱠᱚᱨᱟᱣ ᱞᱮᱠᱷᱟᱱ ᱫᱚ ᱵᱷᱟᱜᱮᱭᱟ ᱟᱨᱠᱤ᱾ ᱟᱪᱪᱷᱟ, ᱟᱨ ᱱᱤᱛᱚᱜ ᱫᱚ ᱞᱟᱹᱭ ᱢᱮ, ᱡᱟᱦᱟᱸᱭ ᱠᱚ ᱡᱳᱜᱽ ᱵᱮᱭᱟᱢ ᱠᱚ ᱠᱚᱨᱟᱣ ᱞᱟᱹᱜᱤᱫᱚᱜ ᱠᱟᱱᱟ, ᱩᱱᱠᱩ ᱞᱟᱹᱜᱤᱫ ᱛᱮ ᱡᱳᱜᱽ ᱵᱮᱭᱟᱢ ᱠᱚᱨᱟᱣ ᱚᱠᱛᱮ ᱟᱨ ᱵᱟᱠᱷᱟᱱ ᱡᱳᱜᱽ ᱵᱮᱭᱟᱢ ᱠᱚᱨᱟᱣ ᱞᱟᱦᱟ ᱥᱮ ᱡᱳᱜᱽ ᱵᱮᱭᱟᱢ ᱠᱚᱨᱟᱣ ᱯᱚᱨᱮ ᱪᱮᱫ ᱪᱮᱫ ᱪᱤᱠᱟᱹᱭ ᱛᱮᱱᱟᱜ ᱢᱮᱱᱟᱜᱼᱟ? ᱟᱪᱪᱷᱟ, ᱡᱳᱜᱽ ᱵᱮᱭᱟᱢ ᱠᱚᱨᱟᱣ ᱞᱟᱦᱟ ᱫᱚ ᱡᱮᱢᱚᱱ ᱡᱚᱢ ᱧᱩ ᱫᱚ ᱵᱟᱝ ᱜᱟᱱᱚᱜᱼᱟ, ᱢᱟᱱᱮ ᱮᱠᱷᱮᱱ ᱢᱟᱱᱮ ᱠᱷᱟᱹᱞᱤ ᱯᱮᱴ ᱨᱮ ᱡᱟᱦᱟᱸ ᱠᱚ ᱞᱟᱹᱭᱟ, ᱚᱱᱟ ᱠᱟᱛᱮᱫ ᱜᱮ ᱡᱳᱜᱽ ᱵᱮᱭᱟᱢ ᱠᱚᱫᱚ ᱠᱚᱨᱟᱣ ᱫᱚᱨᱠᱟᱨᱚᱜ ᱠᱟᱱᱟ᱾ ᱤᱱᱟᱹ ᱞᱟᱦᱟ ᱢᱚᱴᱟᱢᱩᱴᱤ ᱟᱫᱷ ᱜᱷᱚᱱᱴᱟ 35 ᱢᱤᱱᱤᱴ ᱞᱟᱦᱟ ᱫᱟᱜ ᱧᱩ ᱠᱚᱫᱚ ᱜᱟᱱᱚᱜᱼᱟ᱾ ᱛᱚᱵᱮ ᱡᱩᱫᱤ ᱠᱷᱩᱵ ᱜᱮ ᱡᱟᱦᱟᱸᱭ ᱫᱩᱨᱵᱚᱞ ᱧᱚᱜ ᱜᱮᱭᱟᱭ, ᱩᱱᱤ ᱫᱚ ᱚᱱᱟ ᱢᱚᱫᱷᱩᱭ, ᱢᱟᱱᱮ ᱢᱚᱫᱷᱩ 1 ᱪᱟᱢᱚᱪ 2 ᱪᱟᱢᱚᱪ ᱮ ᱧᱩ ᱫᱟᱲᱮᱭᱟᱜᱼᱟ ᱫᱟᱜ ᱥᱟᱞᱟᱜ᱾ ᱜᱚᱨᱚᱢ ᱢᱟᱱᱮ ᱩᱥᱱᱚ ᱡᱟᱦᱟᱸ ᱫᱟᱜ ᱠᱚ ᱞᱟᱹᱭᱟ, ᱚᱱᱟ ᱥᱟᱞᱟᱜ ᱧᱩ ᱫᱟᱲᱮᱭᱟᱜᱼᱟᱭ᱾ ᱠᱤᱱᱛᱩ ᱵᱟᱝ ᱡᱚᱢ ᱠᱟᱛᱮᱫ ᱡᱳᱜᱟ ᱠᱚᱨᱟᱣ ᱜᱮ ᱵᱷᱟᱜᱮᱭᱟ᱾ ᱮᱵᱚᱝ ᱡᱳᱜᱟ ᱠᱚᱨᱟᱣ ᱯᱚᱨᱮ ᱦᱚᱸ ᱟᱨᱦᱚᱸ ᱢᱚᱴᱟᱢᱩᱴᱤ ᱟᱫᱷ ᱜᱷᱚᱱᱴᱟ 35 ᱢᱤᱱᱤᱴ ᱯᱚᱨᱮ ᱡᱟᱦᱟᱱᱟᱜ ᱦᱚᱭᱛᱳ ᱴᱩᱠᱴᱟᱠ ᱡᱟᱦᱟᱱᱟᱜ ᱦᱟᱞᱠᱟ, ᱮᱠᱫᱚᱢ ᱦᱟᱞᱠᱟ ᱞᱟᱭᱤᱴ ᱡᱟᱦᱟᱱᱟᱜ ᱡᱚᱢ ᱫᱟᱲᱮᱭᱟᱜᱼᱟ, ᱢᱤᱱᱤᱢᱟᱢ ᱟᱨᱠᱤ᱾ ᱟᱪᱪᱷᱟ, ᱞᱟᱭᱤᱯᱷᱥᱴᱟᱭᱤᱞ ᱰᱤᱡᱤᱡᱽ ᱱᱤᱭᱟᱹ ᱠᱚ ᱴᱮᱠᱟᱣ ᱫᱟᱨᱟᱢ ᱞᱟᱹᱜᱤᱫ ᱟᱨ ᱵᱟᱝᱠᱷᱟᱱ ᱱᱤᱭᱟᱹ ᱠᱚᱨᱮ, ᱱᱤᱭᱟᱹ ᱟᱡᱟᱨ ᱠᱚᱨᱮ ᱯᱟᱲᱟᱣ ᱟᱠᱟᱱ ᱠᱷᱟᱱ ᱱᱤᱭᱟᱹ ᱠᱚᱨᱮ ᱱᱟᱯᱟᱭ ᱛᱟᱦᱮᱱ ᱞᱟᱹᱜᱤᱫ ᱛᱮ ᱡᱟᱦᱟᱸ ᱡᱳᱜᱟ ᱠᱚᱵᱚᱱ ᱠᱚᱨᱟᱣ ᱫᱚ, ᱚᱱᱟ ᱠᱚ ᱞᱟᱹᱜᱤᱫ ᱛᱮ ᱠᱤ ᱚᱱᱠᱟ ᱡᱟᱦᱟᱱᱟᱜ ᱱᱤᱭᱚᱢ ᱠᱚ ᱢᱮᱱᱟᱜᱼᱟ ᱡᱮ ᱱᱚᱣᱟ ᱡᱟᱭᱜᱟ ᱨᱮ ᱠᱚᱨᱟᱣ ᱜᱟᱱᱚᱜᱼᱟ, ᱱᱤᱭᱟᱹ ᱚᱠᱛᱚ ᱠᱚᱨᱟᱣ ᱵᱟᱝ ᱜᱟᱱᱚᱜᱼᱟ? ᱦᱳᱭ, ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱢᱟᱱᱮ ᱢᱤᱫᱴᱟᱝ ᱰᱤᱥᱤᱯᱞᱤᱱ ᱨᱮ ᱛᱟᱦᱮᱸ᱾ ᱢᱟᱱᱮ ᱥᱩᱫᱷᱩ ᱡᱮ ᱱᱚᱣᱟ ᱡᱳᱜᱽ ᱚᱵᱵᱷᱟᱥ ᱤᱧ ᱠᱚᱨᱟᱣ ᱠᱮᱫᱟ, ᱟᱥᱚᱱ ᱠᱚᱧ ᱠᱚᱨᱟᱣ ᱠᱮᱫᱟ, ᱯᱨᱟᱱᱟᱭᱟᱢ ᱠᱚᱧ ᱠᱚᱨᱟᱣ ᱠᱮᱫᱟ, ᱚᱱᱟ ᱫᱚ ᱵᱟᱝ᱾ ᱚᱱᱟ ᱫᱚ ᱡᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ ᱨᱮᱜᱩᱞᱟᱨᱤᱴᱤ ᱠᱚᱨᱟᱣ ᱦᱩᱭᱩᱜᱼᱟ, ᱢᱟᱱᱮ ᱰᱮᱞᱤ ᱠᱚᱨᱟᱣ ᱦᱩᱭᱩᱜᱼᱟ᱾ ᱟᱪᱪᱷᱟ᱾ ᱚᱱᱟ ᱥᱟᱶ ᱥᱟᱶᱛᱮ ᱢᱤᱫᱴᱟᱝ ᱮᱱᱵᱷᱟᱭᱨᱚᱱᱢᱮᱱᱴ ᱵᱷᱟᱜᱮ ᱫᱚᱦᱚ ᱦᱩᱭᱩᱜᱼᱟ᱾ ᱡᱮᱢᱚᱱ ᱵᱷᱟᱜᱮ ᱠᱷᱳᱞᱟ ᱢᱮᱞᱟ ᱯᱚᱨᱤᱵᱮᱥ, ᱦᱚᱭ ᱵᱟᱛᱟᱥ, ᱢᱟᱱᱮ ᱦᱚᱭ ᱠᱚ ᱛᱟᱦᱮᱱ ᱢᱟ ᱴᱷᱤᱠ ᱴᱷᱟᱠ ᱵᱷᱟᱵᱛᱮ, ᱚᱠᱥᱤᱡᱮᱱ ᱠᱚ ᱴᱷᱤᱠ ᱴᱷᱟᱠ ᱵᱷᱟᱵᱛᱮ ᱦᱚᱲᱢᱚ ᱨᱮ ᱵᱚᱞᱚᱱ ᱢᱟ, ᱚᱱᱠᱟᱱ ᱡᱟᱭᱜᱟ ᱨᱮ ᱡᱳᱜᱟ ᱠᱚᱨᱟᱣ ᱫᱚᱨᱠᱟᱨ᱾ ᱟᱨ ᱥᱟᱱᱛᱚ ᱯᱚᱨᱤᱵᱮᱥ ᱨᱮ, ᱡᱟᱦᱟᱸ ᱠᱚ ᱢᱟᱱᱮ ᱡᱟᱦᱟᱱᱟᱜ ᱥᱟᱰᱮ ᱠᱚ ᱟᱞᱚ ᱟᱸᱡᱚᱢᱚᱜ ᱢᱟ, ᱚᱱᱠᱟᱱ ᱯᱚᱨᱤᱵᱮᱥ ᱨᱮ ᱡᱳᱜᱟ ᱠᱚ ᱠᱚᱨᱟᱣ ᱫᱚᱨᱠᱟᱨ᱾ ᱟᱨ ᱢᱚᱱᱮ ᱨᱮ ᱠᱳᱱᱳ ᱨᱚᱠᱚᱢ ᱫᱩᱥᱪᱤᱱᱛᱟ ᱥᱮ ᱠᱳᱱᱳ ᱨᱚᱠᱚᱢ ᱡᱟᱦᱟᱱᱟᱜ ᱵᱟᱹᱲᱤᱡ ᱡᱟᱦᱟᱱᱟᱜ ᱪᱤᱱᱛᱟᱹ ᱠᱚ ᱟᱞᱚ ᱛᱟᱦᱮᱱ ᱢᱟ, ᱢᱤᱫᱴᱟᱝ ᱵᱷᱟᱜᱮ ᱩᱭᱦᱟᱹᱨ ᱠᱟᱛᱮ ᱜᱮ ᱡᱳᱜᱟ ᱫᱚ ᱠᱚᱨᱟᱣ ᱜᱟᱱᱚᱜᱼᱟ᱾ ᱛᱚᱵᱮ ᱰᱮᱞᱤ ᱯᱨᱚᱛᱮᱠ ᱫᱤᱱ ᱠᱚᱨᱟᱣ ᱫᱟᱲᱮᱭᱟᱜ ᱠᱷᱟᱱ ᱫᱚ ᱱᱚᱣᱟ ᱨᱮᱱᱟᱜ ᱯᱷᱚᱞ ᱫᱚ ᱵᱷᱟᱜᱮ ᱧᱟᱢᱚᱜ ᱜᱮᱭᱟ᱾ ᱟᱪᱪᱷᱟ, ᱱᱚᱜᱼᱚᱭ ᱡᱟᱦᱟᱸ ᱦᱟᱭᱯᱟᱨ ᱴᱮᱱᱥᱚᱱ ᱮᱢ ᱞᱟᱹᱭ ᱠᱮᱫ ᱥᱮ ᱰᱟᱭᱟᱵᱮᱴᱤᱥ ᱟᱨ ᱵᱟᱝᱠᱷᱟᱱ ᱥᱟᱦᱮᱫ ᱨᱮᱱᱟᱜ ᱡᱟᱦᱟᱸ ᱟᱱᱟᱴ ᱟᱡᱟᱨ ᱠᱚ, ᱱᱤᱭᱟᱹ ᱠᱚᱨᱮ ᱡᱳᱜᱽ ᱵᱮᱭᱟᱢ ᱫᱚ ᱟᱹᱰᱤ ᱯᱚᱨᱦᱚᱣᱟᱱᱟᱜ ᱠᱟᱱᱟ, ᱞᱟᱵᱷ ᱧᱟᱢᱚᱜᱼᱟ᱾ ᱟᱫᱚ ᱤᱱᱟᱹ ᱠᱚᱨᱟᱣ ᱥᱟᱶ ᱥᱟᱶᱛᱮ ᱛᱚ ᱡᱟᱦᱟᱸ ᱞᱟᱭᱤᱯᱷ ᱥᱴᱟᱭᱤᱞ ᱡᱟᱦᱟᱸ ᱞᱟᱝ ᱞᱟᱹᱭᱮᱫ ᱛᱟᱦᱮᱸᱫ, ᱡᱤᱭᱚᱱ ᱫᱷᱟᱨᱟ, ᱤᱱᱟᱹ ᱦᱚᱸᱛᱚ ᱠᱚᱱᱴᱨᱳᱞ ᱞᱟᱜᱟᱜᱼᱟ ᱥᱮ ᱪᱮᱫ ᱞᱮᱠᱟ? ᱦᱳᱭ, ᱤᱱᱟᱹ ᱦᱚᱸ ᱠᱚᱱᱴᱨᱳᱞ ᱞᱟᱜᱟᱜᱼᱟ᱾ ᱪᱮᱫᱟᱜ ᱵᱟᱝᱢᱟ ᱱᱚᱜᱼᱚᱭ ᱡᱮ ᱢᱤᱫᱴᱟᱝ ᱤᱧ ᱢᱚᱱᱮ ᱞᱮᱠᱷᱟᱱ ᱜᱮ ᱤᱧ 8ᱴᱟ ᱨᱮ ᱥᱮ 9ᱴᱟ ᱨᱮ ᱵᱮᱨᱮᱫ ᱠᱟᱛᱮ ᱡᱳᱜᱟᱧ ᱠᱚᱨᱟᱣᱟ, ᱱᱚᱝᱠᱟ ᱫᱚ ᱵᱟᱝ ᱜᱟᱱᱚᱜᱼᱟ᱾ ᱟᱨ ᱡᱚᱢ ᱧᱩ ᱠᱚᱨᱮᱱᱟᱜ ᱦᱚᱸ ᱡᱟ ᱤᱪᱪᱷᱟᱹᱧ ᱡᱚᱢᱟ, ᱱᱚᱝᱠᱟ ᱦᱚᱸ ᱵᱟᱝ ᱜᱟᱱᱚᱜᱼᱟ᱾ ᱢᱟᱱᱮ ᱱᱚᱜᱼᱚᱭ ᱡᱚᱢ ᱧᱩ ᱪᱮᱛᱟᱱ ᱨᱮ, ᱴᱟᱭᱤᱢ ᱴᱮᱵᱤᱞ ᱪᱮᱛᱟᱱ ᱨᱮ, ᱱᱚᱜᱼᱚ ᱱᱚᱣᱟ ᱠᱚᱫᱚ ᱢᱚᱴᱟᱢᱩᱴᱤ ᱵᱤᱥᱮᱥ ᱠᱟᱨᱛᱮ ᱢᱟᱱᱟᱣ ᱦᱩᱭᱩᱜᱼᱟ᱾ ᱡᱳᱜᱟ ᱠᱚᱨᱟᱣ ᱥᱚᱢᱚᱭ ᱢᱤᱫᱴᱟᱝ ᱢᱟᱱᱮ ᱯᱷᱨᱤ ᱵᱷᱟᱵᱽ ᱛᱟᱦᱮᱱ ᱫᱚᱨᱠᱟᱨᱚᱜ ᱠᱟᱱᱟ, ᱢᱟᱱᱮ ᱴᱟᱭᱤᱴ ᱰᱨᱮᱥ ᱦᱚᱨᱚᱜ ᱠᱟᱛᱮ ᱦᱚᱸ ᱡᱳᱜᱟ ᱠᱚᱨᱟᱣ ᱫᱚ ᱵᱟᱝ ᱴᱷᱤᱠ, ᱢᱟᱱᱮ ᱢᱚᱱᱮ ᱨᱮ ᱠᱳᱱᱳ ᱨᱚᱠᱚᱢ ᱪᱟᱯ ᱟᱞᱚ ᱛᱟᱦᱮᱱ ᱢᱟ᱾ ᱡᱚᱢ ᱧᱩ ᱠᱚᱨᱮ ᱦᱚᱸ ᱴᱷᱤᱠ ᱴᱷᱟᱠ ᱛᱟᱦᱮᱱ ᱢᱟ, ᱡᱮᱢᱚᱱ ᱟᱹᱰᱤ ᱥᱚᱢᱚᱭ ᱚᱵᱷᱭᱟᱥ ᱠᱚ, ᱢᱟᱱᱮ ᱵᱚᱭᱚᱥᱠᱚ ᱦᱚᱲ ᱫᱚ ᱟᱹᱰᱤ ᱥᱚᱢᱚᱭ ᱦᱟᱺᱰᱤ ᱯᱟᱹᱣᱨᱟᱹ ᱠᱚᱦᱚᱸ ᱠᱚ ᱧᱩᱭ ᱜᱮᱭᱟ᱾ ᱟᱹᱰᱤ ᱨᱚᱠᱚᱢ ᱱᱮᱥᱟ ᱠᱚᱦᱚᱸ ᱠᱚ ᱤᱭᱟᱹᱭ ᱜᱮᱭᱟ᱾ ᱛᱚ ᱚᱱᱟ ᱠᱚ ᱟᱛᱮᱫ ᱫᱚ ᱡᱳᱜᱟ ᱠᱚᱨᱮ ᱫᱚ ᱠᱳᱱᱳ ᱨᱚᱠᱚᱢ ᱯᱷᱚᱞ ᱵᱟᱭ ᱮᱢᱟ, ᱵᱚᱨᱚᱝ ᱵᱟᱹᱲᱤᱡ ᱦᱩᱭᱩᱜᱼᱟ᱾ ᱟᱪᱪᱷᱟ᱾ ᱚᱱᱟ ᱠᱷᱚᱱᱟᱜ ᱢᱟᱨᱟᱝ ᱡᱤᱱᱤᱥ ᱡᱮ ᱢᱤᱫᱴᱟᱝ ᱱᱚᱜᱼᱚᱭ ᱡᱮᱢᱚᱱ ᱡᱚᱢ ᱧᱩ ᱠᱚᱨᱮ ᱱᱮᱛᱟᱨ ᱵᱮᱥᱤ ᱯᱨᱚᱵᱷᱟᱵᱽ ᱧᱮᱞᱚᱜ ᱠᱟᱱᱟ᱾ ᱱᱮᱛᱟᱨ ᱫᱚ ᱡᱚᱢ ᱧᱩ ᱠᱚᱨᱮ ᱠᱮᱢᱤᱠᱮᱞ ᱠᱚ ᱢᱮᱥᱟ ᱛᱟᱦᱮᱱ ᱠᱟᱱᱟ ᱛᱚ, ᱟᱨ ᱵᱤᱥᱮᱥ ᱠᱚᱨᱮ ᱱᱚᱜᱼᱚᱭ ᱨᱤᱪ ᱠᱷᱟᱵᱟᱨ ᱡᱟᱛᱤᱭᱚ ᱡᱤᱱᱤᱥ, ᱥᱩᱱᱩᱢ ᱡᱟᱛᱤᱭᱚ ᱡᱤᱱᱤᱥ, ᱱᱚᱜᱼᱚ ᱱᱚᱣᱟ ᱠᱚ ᱮᱵᱷᱚᱭᱮᱰ ᱫᱚᱨᱠᱟᱨᱚᱜ ᱠᱟᱱᱟ᱾ ᱟᱨ ᱢᱤᱫᱴᱟᱝ ᱤᱧ ᱞᱟᱹᱭᱟ, ᱚᱱᱟ ᱥᱴᱨᱮᱥ ᱢᱮᱱᱮᱡᱽᱢᱮᱱᱴ, ᱵᱤᱥᱮᱥ ᱠᱚᱨᱮ ᱚᱱᱟ ᱡᱷᱚᱛᱚ ᱠᱷᱚᱱᱟᱜ, ᱱᱮᱛᱟᱨᱟᱜ ᱡᱷᱚᱛᱚ ᱠᱷᱚᱱᱟᱜ ᱢᱟᱨᱟᱝ ᱡᱤᱱᱤᱥ ᱦᱩᱭᱩᱜ ᱠᱟᱱᱟ ᱚᱱᱟ ᱪᱤᱱᱛᱟᱹ, ᱫᱩᱥᱪᱤᱱᱛᱟᱹ᱾ ᱚᱱᱟᱴᱟᱜ ᱫᱚ ᱡᱟᱦᱟᱸ ᱞᱮᱠᱟᱛᱮ ᱚᱱᱟ ᱞᱟᱦᱟ ᱠᱚᱱᱴᱨᱳᱞ ᱦᱩᱭᱩᱜᱼᱟ᱾ ᱟᱫᱚ ᱚᱱᱟ ᱫᱚ ᱚᱵᱚᱥᱥᱚ ᱡᱳᱜᱟ ᱱᱤᱭᱚᱢᱤᱛᱚ ᱠᱚᱨᱟᱣ ᱤᱫᱤ ᱞᱮᱠᱷᱟᱱ ᱥᱮᱛᱟᱜ ᱟᱨ ᱛᱟᱨᱟᱥᱤᱧ ᱚᱱᱟ ᱫᱚ ᱠᱚᱱᱴᱨᱳᱞᱚᱜᱼᱟ᱾ ᱟᱪᱪᱷᱟ᱾ ᱟᱫᱚ ᱚᱱᱟ ᱛᱮᱦᱚᱸ ᱢᱟᱱᱮ ᱦᱚᱲᱢᱚ ᱨᱮ ᱡᱟᱦᱟᱸ ᱛᱤᱱᱟᱹᱜ ᱜᱮ ᱪᱟᱯ ᱠᱚᱢᱚᱜᱼᱟ, ᱡᱚᱢ ᱧᱩ ᱛᱮᱦᱚᱸ ᱦᱳᱠ ᱟᱨ ᱮᱴᱟᱜ ᱠᱟᱨᱚᱱ ᱛᱮᱦᱚᱸ ᱦᱳᱠ, ᱟᱡ ᱟᱡ ᱛᱮᱜᱮ ᱦᱚᱲᱢᱚ ᱴᱷᱤᱠ ᱛᱟᱦᱮᱱᱟ ᱟᱨᱠᱤ᱾ ᱦᱚᱲᱢᱚ ᱥᱚᱵ ᱥᱚᱢᱚᱭ ᱯᱨᱚᱠᱨᱤᱛᱤ ᱥᱟᱞᱟᱜ ᱯᱨᱟᱠᱨᱤᱛᱤᱠ ᱵᱷᱟᱵᱽᱛᱮ ᱟᱨᱠᱤ ᱦᱚᱲᱢᱚᱴᱟᱜ ᱤᱫᱤ ᱫᱚᱨᱠᱟᱨᱚᱜ ᱠᱟᱱᱟ ᱟᱨᱠᱤ᱾ ᱮᱱᱠᱷᱟᱱ ᱡᱟᱦᱟᱸ ᱠᱚ ᱠᱟᱨᱚᱱ ᱛᱮ ᱤᱱᱟᱹ ᱠᱚ ᱟᱡᱟᱨ ᱨᱮᱱᱟᱜ ᱨᱤᱥᱠ ᱵᱟᱹᱲᱛᱤᱜᱼᱟ, ᱤᱱᱟᱹ ᱠᱚ ᱠᱷᱚᱱ ᱫᱚ ᱥᱟᱦᱟᱨᱮ ᱛᱟᱦᱮᱱ ᱦᱩᱭᱩᱜᱼᱟ᱾ ᱟᱨ ᱤᱱᱟᱹ ᱠᱚ ᱥᱟᱞᱟᱜ ᱡᱳᱜᱟ ᱨᱮᱜᱩᱞᱟᱨᱞᱤ, ᱱᱟᱯᱟᱭ ᱥᱟᱺᱦᱤᱡ ᱱᱤᱭᱚᱢ ᱟᱛᱮᱫ ᱨᱮᱜᱩᱞᱟᱨ ᱮᱠᱥᱯᱟᱨᱴ ᱟᱜ ᱜᱟᱭᱰᱮᱱᱥ ᱛᱟᱞᱟᱛᱮ ᱠᱚᱨᱟᱣ ᱤᱫᱤ ᱞᱮᱠᱷᱟᱱ ᱟᱨ ᱡᱳᱜᱟ ᱵᱮᱭᱟᱢ ᱫᱚ ᱟᱵᱚᱣᱟᱜ ᱡᱤᱭᱚᱱ ᱨᱮᱱᱟᱜ ᱢᱤᱫᱴᱮᱱ ᱦᱤᱸᱥ ᱢᱮᱱᱛᱮ ᱡᱩᱫᱤ ᱵᱚᱱ ᱵᱮᱱᱟᱣ ᱫᱟᱲᱮᱭᱟᱜᱼᱟ, ᱮᱱᱠᱷᱟᱱ ᱫᱚ ᱞᱟᱭᱤᱯᱷᱥᱴᱟᱭᱤᱞ ᱰᱤᱡᱤᱡᱽ ᱞᱮᱠᱟᱱᱟᱜ ᱟᱱᱟᱴ ᱟᱡᱷᱟᱴ ᱠᱚ ᱠᱷᱚᱱᱟᱜ ᱫᱚ, ᱱᱤᱭᱟᱹ ᱠᱚᱨᱮᱱᱟᱜ ᱢᱩᱥᱠᱤᱞ ᱨᱮᱱᱟᱜ ᱠᱷᱚᱱᱟᱜ ᱫᱚ ᱟᱹᱰᱤ ᱥᱟᱦᱟ ᱨᱮᱵᱚᱱ ᱛᱟᱦᱮᱸ ᱫᱟᱲᱮᱭᱟᱜᱼᱟ, ᱱᱟᱯᱟᱭ ᱵᱚᱱ ᱛᱟᱦᱮᱸ ᱫᱟᱲᱮᱭᱟᱜᱼᱟ᱾ ᱦᱳᱭ, ᱛᱮᱦᱮᱧᱟᱜ ᱱᱤᱭᱟᱹ ᱜᱟᱞᱢᱟᱨᱟᱣ ᱨᱮᱢ ᱥᱮᱴᱮᱨ ᱞᱮᱱ ᱰᱟᱠᱛᱟᱨ ᱥᱤᱫᱷᱩ ᱥᱚᱨᱮᱱ, ᱱᱚᱣᱟ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱟᱹᱰᱤ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱡᱚᱦᱟᱨ᱾ ᱡᱚᱦᱟᱨ ᱜᱮ ᱥᱟᱱᱟᱢ ᱠᱚ᱾ ᱡᱤᱭᱚᱱ ᱫᱷᱟᱨᱟ ᱥᱟᱶ ᱡᱚᱯᱲᱟᱣ ᱟᱠᱟᱱ ᱟᱡᱟᱨ ᱠᱚ ᱞᱟᱹᱜᱤᱫ ᱛᱮ ᱡᱳᱜᱽ ᱵᱮᱭᱟᱢ, ᱱᱚᱣᱟ ᱥᱟᱛᱟᱢ ᱵᱟᱵᱚᱛ ᱰᱚᱠᱴᱚᱨ ᱥᱤᱫᱷᱩ ᱥᱚᱨᱮᱱ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱥᱩᱛᱞᱟᱞ ᱥᱚᱨᱮᱱ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱥᱚᱛᱤᱥ ᱨᱚᱭ ᱢᱩᱨᱢᱩ ᱟᱨ ᱥᱟᱶᱛᱮᱱ ᱠᱚᱣᱟᱜ ᱥᱮᱨᱮᱧ ᱥᱟᱶᱛᱮ ᱟᱸᱡᱚᱢᱚᱜᱼᱟ ᱥᱟᱱᱛᱟᱲᱤ ᱞᱟᱠᱪᱟᱨ ᱨᱮ ᱵᱚᱫᱚᱞᱚᱜ ᱠᱟᱱ ᱪᱤᱛᱟᱹᱨ, ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱛᱮᱥᱟᱨ ᱦᱟᱹᱴᱤᱧ᱾ ᱱᱚᱣᱟ ᱨᱮᱠᱚ ᱥᱮᱞᱮᱫᱚᱜᱼᱟ ᱢᱟᱫᱷᱚᱵ ᱪᱚᱸᱫᱽᱨᱚ ᱦᱟᱸᱥᱫᱟ, ᱯᱨᱚᱫᱷᱟᱱ ᱢᱩᱨᱢᱩ ᱟᱨ ᱥᱤᱛᱟᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱚᱧᱡᱚᱞᱤ ᱥᱚᱨᱮᱱ ᱟᱨ ᱦᱤᱢᱟᱱᱤ ᱦᱟᱸᱥᱫᱟ᱾ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱤᱢᱟᱱᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾